7 ᱫᱷᱟᱣ ᱪᱷᱟᱹᱰᱩᱭᱮᱱ ᱠᱷᱟᱱᱮ ᱰᱟᱺᱜᱩᱣᱟᱹ ᱨᱩᱣᱟᱹᱲᱚᱜᱼᱟ᱾ ᱡᱩᱫᱤ ᱚᱱᱠᱟ, ᱮᱱᱠᱷᱟᱱ ᱫᱚ 14 ᱫᱷᱟᱣ ᱪᱷᱟᱹᱰᱩᱭ ᱠᱟᱱᱟ, ᱢᱮᱱᱠᱷᱟᱱ ᱵᱟᱨ ᱫᱷᱟᱣ ᱰᱟᱺᱜᱩᱣᱟᱹ ᱨᱩᱣᱟᱹᱲᱚᱜᱼᱟ᱾ ᱡᱩᱫᱤ ᱚᱱᱟ ᱦᱤᱥᱟᱹᱵ ᱛᱮ ᱠᱷᱟᱱ ᱫᱚ ᱵᱟᱨ ᱫᱷᱟᱣ ᱰᱟᱺᱜᱩᱣᱟᱹ ᱨᱩᱣᱟᱹᱲᱚᱜᱼᱟ᱾ ᱚᱱᱟ ᱢᱟᱱᱮ ᱥᱟᱨᱴᱤᱯᱷᱤᱠᱮᱴ ᱮᱢᱟᱭ ᱫᱚᱨᱠᱟᱨ, ᱵᱟᱨ ᱫᱷᱟᱣ ᱰᱟᱺᱜᱩᱣᱟᱹ ᱨᱩᱣᱟᱹᱲ᱾ ᱧᱮᱞ ᱵᱤᱱ, ᱩᱱᱤᱭᱟᱜ ᱠᱟᱛᱷᱟ, ᱚᱸᱰᱮᱱᱤᱡ ᱢᱟᱹᱡᱷᱤ ᱥᱟᱞᱟᱜ ᱞᱤᱧ ᱨᱚᱯᱚᱲᱮᱱᱟ, ᱟᱹᱰᱤ ᱜᱷᱟᱹᱲᱤᱠ ᱞᱤᱧ ᱨᱚᱯᱚᱲᱮᱱᱟ, ᱟᱨ ᱟᱹᱛᱩ ᱦᱚᱲ ᱠᱚ ᱥᱟᱞᱟᱜ ᱦᱚᱸᱞᱤᱧ ᱨᱚᱯᱚᱲᱮᱱᱟ, ᱟᱨ ᱩᱱᱤ ᱠᱚᱲᱟ ᱥᱟᱞᱟᱜ ᱦᱚᱸᱞᱤᱧ ᱨᱚᱯᱚᱲᱮᱱᱟ᱾ ᱩᱱᱤ ᱢᱟᱹᱡᱷᱤ ᱵᱟᱵᱟ ᱟᱵᱚ ᱢᱟᱱᱮ ᱜᱟᱞᱢᱟᱨᱟᱣ ᱛᱮ ᱞᱟᱹᱭᱟᱫ ᱵᱚᱱᱟᱭ ᱫᱚ, ᱠᱚᱢ ᱥᱮ ᱠᱚᱢ ᱢᱟᱱᱮ ᱚᱯᱷᱤᱥᱤᱭᱟᱞᱤ ᱟᱡ ᱴᱷᱮᱱ ᱡᱟᱦᱟᱸ ᱠᱟᱛᱷᱟ ᱵᱷᱤᱲᱟᱹᱣ ᱠᱚ ᱦᱮᱡ ᱟᱠᱟᱱᱟ, ᱱᱚ ᱫᱷᱟᱣ ᱜᱟᱱ ᱠᱚ ᱦᱮᱡ ᱟᱠᱟᱱᱟ ᱟᱡ ᱴᱷᱮᱱ ᱠᱟᱛᱷᱟ ᱵᱷᱤᱲᱟᱹᱣ᱾ ᱯᱩᱨᱟᱹ ᱟᱹᱛᱩ ᱠᱚᱦᱚᱸᱭ ᱞᱟᱹᱭᱮᱜᱼᱟ, ᱱᱚ ᱫᱷᱟᱣ ᱠᱟᱛᱷᱟ ᱵᱷᱤᱲᱟᱹᱣ ᱟᱡ ᱴᱷᱮᱱ ᱠᱚ ᱦᱮᱡ ᱟᱠᱟᱱᱟ᱾ ᱟᱨ ᱛᱤᱱᱟᱹᱜ ᱜᱟᱱ ᱫᱚ ᱠᱟᱛᱷᱟ ᱵᱷᱤᱲᱟᱹᱣ ᱢᱟᱲᱟᱝ ᱨᱮᱜᱮ ᱟᱨᱦᱚᱸ ᱮᱴᱟᱜ ᱨᱮ ᱡᱟᱶᱟᱭ ᱟᱠᱟᱱᱟᱭ᱾ ᱚᱱᱟ ᱠᱚᱫᱚ ᱵᱟᱭ ᱦᱤᱥᱟᱹᱵ ᱟᱠᱟᱱᱟ᱾ ᱚᱱᱟ ᱠᱚ ᱡᱩᱫᱤ ᱦᱤᱥᱟᱹᱵᱮᱫ ᱠᱷᱟᱱ ᱫᱚ 14 ᱫᱷᱟᱣ ᱦᱩᱭᱩᱜ ᱠᱟᱱᱟ, 14 ᱪᱷᱟᱹᱰᱩᱭ, ᱱᱚᱣᱟ ᱫᱚ ᱤᱭᱟᱹ ᱠᱟᱛᱮ ᱠᱚᱢ ᱮᱡᱽ ᱨᱮᱠᱚ ᱵᱟᱯᱞᱟᱜ ᱠᱟᱱᱟ᱾ ᱟᱨ ᱵᱟᱯᱞᱟᱭᱮᱱ ᱛᱟᱭᱚᱢ ᱡᱟᱦᱟᱸ ᱵᱤᱱ ᱢᱮᱱ ᱠᱮᱜᱼᱟ, ᱪᱷᱟᱹᱰᱩᱭᱚᱜ ᱠᱟᱱᱟ ᱠᱚ, ᱱᱟ ᱱᱩᱠᱩ ᱚᱲᱟᱜ ᱨᱮᱱᱟᱜ ᱠᱟᱹᱢᱤ ᱫᱟᱹᱢᱤ ᱵᱮᱥ ᱴᱷᱤᱠ ᱠᱚ ᱵᱟᱲᱟᱭ ᱠᱟᱜ ᱠᱟᱱᱟ, ᱪᱮ ᱚᱲᱟᱜ ᱢᱤᱫᱴᱟᱝ ᱪᱮᱫ ᱞᱮᱠᱟ ᱪᱟᱹᱞᱩᱜᱼᱟ, ᱯᱚᱨᱤᱵᱟᱨ ᱪᱮᱫ ᱞᱮᱠᱟ ᱠᱚ ᱪᱟᱹᱞᱩᱜᱼᱟ, ᱪᱮᱫ ᱞᱮᱠᱟ ᱥᱚᱨᱵᱷᱟᱭᱤᱵᱷ ᱦᱩᱭᱩᱜᱼᱟ, ᱱᱚᱣᱟ ᱵᱟᱠᱚ ᱵᱟᱲᱟᱭ ᱠᱟᱜ ᱠᱟᱱᱟ᱾ ᱦᱮᱸ ᱪᱮ? ᱵᱟᱠᱚ ᱵᱟᱲᱟᱭ ᱠᱟᱜ ᱠᱟᱱᱟ᱾ ᱵᱟᱠᱚ ᱵᱟᱲᱟᱭ ᱠᱟᱜ ᱠᱷᱟᱱ ᱫᱚ ᱟᱠᱚ ᱠᱚ ᱦᱤᱡᱩᱜ ᱠᱟᱱᱟ ᱱᱚᱰᱮ, ᱮᱠᱫᱚᱢ ᱟᱹᱰᱤ ᱟᱱᱟᱴ ᱠᱚ ᱵᱩᱡᱷᱟᱹᱣᱮᱫᱼᱟ, ᱟᱹᱰᱤ ᱟᱱᱟᱴ ᱮᱴᱠᱮᱴᱚᱬᱮ ᱠᱚ ᱵᱩᱡᱷᱟᱹᱣᱮᱫᱼᱟ᱾ ᱮᱱᱠᱷᱟᱱ ᱩᱱᱠᱩ ᱵᱟᱫᱽᱫᱷᱚᱜ ᱠᱟᱱᱟ ᱠᱚ, ᱵᱟᱹᱜᱤᱜ ᱠᱟᱱᱟ ᱠᱚ, ᱟᱠᱚ ᱵᱷᱤᱛᱤᱨ ᱨᱮ ᱫᱤᱢᱚᱛᱚ ᱦᱩᱭᱩᱜ ᱠᱟᱱᱟ, ᱠᱟᱛᱷᱟ ᱵᱟᱹᱯᱟᱹᱜᱚᱜ ᱠᱟᱱᱟ ᱠᱚ, ᱟᱨᱦᱚᱸ ᱱᱚᱝᱠᱟ ᱪᱷᱟᱹᱰᱩᱭᱚᱜ ᱠᱟᱱᱟ ᱠᱚ᱾ 15 ᱵᱚᱪᱷᱚᱨ ᱢᱟᱲᱟᱝ ᱵᱤᱱ ᱡᱩᱫᱤ ᱵᱤᱱ ᱧᱮᱞᱟ, ᱥᱟᱱᱛᱟᱲ ᱢᱮᱱᱛᱮ ᱞᱟᱹᱭᱚᱜ ᱦᱚᱸᱠᱚ ᱞᱟᱡᱟᱜ ᱠᱟᱱ ᱛᱟᱦᱮᱸᱫ᱾ ᱱᱚᱝᱠᱟ ᱪᱮ ᱟᱵᱚ ᱱᱩᱭ ᱥᱩᱫᱟᱹᱢ ᱢᱟᱹᱨᱰᱤ ᱦᱚᱸ ᱢᱟᱲᱟᱝ ᱫᱚ ᱥᱟᱱᱛᱟᱲ ᱞᱟᱹᱭᱚᱜ ᱛᱚ ᱢᱚᱪᱟ ᱠᱷᱚᱱ ᱵᱟᱢ ᱟᱸᱡᱚᱢᱟ, ᱱᱤᱛᱚᱜ ᱫᱚᱭ ᱞᱟᱹᱭᱚᱜ ᱠᱟᱱᱟ ᱥᱩᱫᱟᱹᱢ ᱢᱟᱹᱨᱰᱤ ᱦᱚᱸ, "ᱤᱧ ᱫᱩᱧ ᱥᱟᱱᱛᱟᱲ ᱠᱟᱱᱟ᱾" ᱱᱤᱛᱚᱜ ᱥᱚᱢᱟᱡᱽ ᱨᱮ ᱪᱮ ᱥᱳᱥᱟᱞ ᱢᱤᱰᱤᱭᱟ ᱨᱮ ᱵᱟᱨ ᱵᱟᱨ ᱧᱮᱞᱚᱜ ᱠᱟᱱᱟ ᱡᱮ ᱟᱭᱢᱟ ᱜᱟᱱ ᱴᱩᱣᱟᱹᱨ ᱜᱤᱫᱽᱨᱟᱹ ᱠᱚ ᱥᱳᱥᱟᱞ ᱢᱤᱰᱤᱭᱟ ᱨᱮᱠᱚ ᱵᱷᱟᱭᱨᱟᱞᱚᱜ ᱠᱟᱱᱟ, ᱮᱸᱜᱟᱛ ᱛᱮᱫ ᱠᱚ ᱡᱟᱶᱟᱭ ᱩᱪᱟᱹᱲᱚᱜ ᱠᱟᱱᱟ᱾ ᱟᱨ ᱱᱚᱝᱠᱟᱱ ᱠᱷᱚᱵᱚᱨ ᱱᱤᱛᱚᱜ ᱦᱟᱹᱞᱤ ᱜᱮ ᱦᱮᱡ ᱟᱠᱟᱱᱟ, ᱡᱟᱦᱟᱸ ᱫᱚ 14 ᱫᱷᱟᱣ ᱪᱷᱟᱹᱰᱩᱭ ᱠᱟᱛᱮᱫ ᱱᱤᱛᱚᱜ ᱪᱚᱨᱪᱟ ᱨᱮ ᱦᱮᱡ ᱟᱠᱟᱱᱟᱭ, ᱡᱟᱦᱟᱸᱭ ᱨᱤᱛᱤᱠᱟ ᱦᱮᱢᱵᱨᱚᱢ ᱢᱟᱹᱱᱤᱡ ᱠᱩᱲᱤ᱾ ᱱᱚᱣᱟ ᱠᱚ ᱤᱫᱤ ᱠᱟᱛᱮᱫ ᱪᱚᱨᱪᱟ ᱞᱟᱹᱜᱤᱫ ᱟᱵᱚ ᱥᱟᱶ ᱢᱮᱱᱟᱜ ᱠᱤᱱᱟ ᱨᱚᱢᱮᱥ ᱥᱚᱨᱮᱱ ᱜᱚᱢᱠᱮ᱾ ᱢᱟ ᱛᱚᱵᱮ ᱱᱚᱣᱟ ᱟᱹᱫᱤᱢ ᱱᱤᱭᱩᱡᱽ ᱪᱮᱱᱮᱞ ᱨᱮ ᱥᱟᱹᱜᱩᱱ ᱫᱟᱨᱟᱢ᱾ ᱟᱹᱰᱤ ᱟᱹᱰᱤ ᱥᱟᱨᱦᱟᱣ ᱟᱨ ᱧᱮᱧᱮᱞᱤᱭᱟᱹ ᱠᱚᱦᱚᱸ ᱟᱹᱰᱤ ᱟᱹᱰᱤ ᱥᱟᱨᱦᱟᱣ᱾ ᱛᱚ ᱪᱮᱫ ᱵᱤᱱ ᱞᱟᱹᱭᱟ, ᱱᱤᱛᱚᱜ ᱡᱟᱹᱥᱛᱤ ᱠᱟᱭᱛᱮ ᱡᱟᱹᱥᱛᱤ ᱧᱮᱞᱚᱜ ᱠᱟᱱᱟ ᱡᱮ ᱥᱳᱥᱟᱞ ᱢᱤᱰᱤᱭᱟ ᱨᱮ ᱟᱵᱚᱨᱮᱱ ᱥᱟᱱᱛᱟᱲ ᱪᱮ ᱟᱹᱫᱤᱵᱟᱹᱥᱤ ᱜᱤᱫᱽᱨᱟᱹ ᱠᱚᱠᱚ ᱴᱩᱣᱟᱹᱨᱚᱜ ᱠᱟᱱᱟ᱾ ᱱᱚᱣᱟ ᱜᱮ ᱜᱷᱚᱴᱚᱱ ᱠᱚ ᱚᱠᱟ ᱞᱮᱠᱟ ᱵᱤᱱ ᱧᱮᱞᱮᱜᱼᱟ? ᱱᱚᱣᱟ ᱧᱮᱞ ᱵᱤᱱ, ᱢᱟᱱᱮ ᱱᱚᱣᱟ ᱯᱨᱚᱛᱷᱚᱢ ᱠᱟᱛᱷᱟ ᱦᱩᱭᱩᱜ ᱠᱟᱱᱟ, ᱟᱹᱰᱤᱜᱟᱱ ᱠᱚ ᱴᱩᱣᱟᱹᱨᱚᱜ ᱠᱟᱱᱟ, ᱟᱹᱰᱤᱜᱟᱱ ᱠᱚ ᱱᱟᱪᱟᱨᱚᱜ ᱠᱟᱱᱟ ᱟᱨ ᱠᱚ ᱦᱚᱭᱨᱟᱱᱚᱜ ᱠᱟᱱ ᱜᱮᱭᱟ ᱟᱹᱰᱤᱜᱟᱱ ᱜᱤᱫᱟᱹᱨ, ᱡᱟᱦᱟᱸ ᱡᱮ ᱟᱠᱚ ᱵᱮᱥᱛᱮ ᱢᱤᱫᱴᱟᱝ ᱦᱚᱲ ᱡᱤᱵᱚᱱ ᱡᱟᱯᱚᱱ ᱡᱟᱦᱟᱸ ᱛᱤᱱᱟᱹᱝ ᱫᱚᱨᱠᱟᱨ, ᱤᱱᱟᱹᱝ ᱦᱚᱸ ᱵᱟᱠᱚ ᱡᱩᱜᱟᱹᱲ ᱫᱟᱲᱮᱭᱟᱜ ᱠᱟᱱᱟ᱾ ᱱᱚᱣᱟ ᱨᱮᱱᱟᱝ ᱢᱩᱲᱩᱫ ᱠᱟᱨᱚᱱ ᱧᱮᱞ ᱵᱤᱱ, ᱱᱚᱣᱟ ᱨᱮᱱᱟᱝ ᱢᱩᱲᱩᱫ ᱠᱟᱨᱚᱱ ᱦᱩᱭᱩᱜ ᱠᱟᱱᱟ ᱮᱡᱩᱠᱮᱥᱚᱱ ᱟᱨ ᱨᱳᱡᱽᱜᱟᱨ᱾ ᱮᱡᱩᱠᱮᱥᱚᱱ ᱵᱟᱹᱱᱩᱜᱼᱟ ᱟᱨ ᱨᱳᱡᱽᱜᱟᱨ ᱵᱟᱹᱱᱩᱜᱼᱟ᱾ ᱟᱵᱚ ᱴᱷᱮᱱ ᱮᱡᱩᱠᱮᱥᱚᱱ ᱵᱟᱹᱱᱩᱜ ᱛᱮ ᱟᱵᱚ ᱢᱤᱫ ᱦᱚᱲ ᱡᱩᱫᱤ ᱨᱩᱣᱟᱹᱭᱮᱱᱟᱭ, ᱮᱱᱠᱷᱟᱱ ᱮᱡᱩᱠᱮᱥᱚᱱ ᱵᱟᱹᱱᱩᱜᱼᱟ, ᱟᱵᱚ ᱵᱚ ᱵᱟᱲᱟᱭᱟ, ᱡᱟᱦᱟᱸ ᱛᱤᱱᱟᱹᱝ ᱟᱵᱚ ᱵᱚ ᱵᱟᱲᱟᱭᱟ, ᱢᱟᱱᱮ ᱨᱮᱦᱮᱫ ᱨᱟᱱ, ᱚᱱᱟ ᱜᱮᱵᱚ ᱞᱟᱜᱟᱣᱮᱭᱟ᱾ ᱰᱟᱠᱛᱚᱨ ᱠᱷᱟᱱᱟ ᱥᱮᱫ ᱟᱵᱚ ᱵᱟᱵᱚ ᱪᱟᱞᱟᱜᱼᱟ᱾ ᱪᱮᱠᱟ ᱥᱮ ᱩᱱᱟᱹᱜ ᱟᱵᱚ ᱚᱱᱛᱮ ᱵᱟᱵᱚ ᱵᱟᱲᱟᱭ ᱟᱠᱟᱜᱼᱟ᱾ ᱟᱵᱚ ᱵᱟᱲᱟᱭ ᱟᱠᱟᱜᱼᱟ ᱵᱚᱦᱚᱜ ᱦᱟᱹᱥᱩᱭᱮᱱ ᱠᱷᱟᱱ ᱥᱚᱥᱚ ᱵᱚ ᱞᱟᱜᱟᱣᱟ᱾ ᱟᱵᱚ ᱵᱟᱲᱟᱭ ᱟᱠᱟᱜᱼᱟ, ᱢᱟᱱᱮ ᱢᱤᱫᱴᱟᱝ ᱯᱚᱛᱲᱟ ᱡᱷᱟᱲᱟ ᱧᱟᱢ ᱠᱮᱫᱮ ᱠᱷᱟᱱ ᱚᱨᱡᱩᱱ ᱪᱷᱟᱹᱞᱤ ᱵᱚ ᱧᱩᱭᱟ, ᱚᱱᱟ ᱜᱮᱵᱚ ᱵᱟᱲᱟᱭ ᱟᱠᱟᱜᱼᱟ᱾ ᱦᱮᱸ ᱪᱮ? ᱟᱨᱦᱚᱸ ᱢᱟᱨᱟᱝ ᱢᱟᱨᱟᱝ ᱟᱡᱟᱨ ᱡᱩᱫᱤ ᱠᱚᱲᱟᱢ ᱦᱟᱹᱥᱩᱭᱮ ᱠᱟᱱᱟ, ᱮᱱᱠᱷᱟᱱ ᱢᱮᱰᱤᱠᱮᱞ ᱵᱚ ᱪᱟᱞᱟᱜᱼᱟ, ᱱᱚᱣᱟ ᱨᱮᱱᱟᱝ ᱴᱨᱤᱴᱢᱮᱱᱴ ᱠᱚ ᱟᱵᱚ ᱵᱟᱵᱚ ᱵᱟᱲᱟᱭ ᱟᱠᱟᱜᱼᱟ᱾ ᱛᱚ ᱚᱱᱟᱛᱮ ᱟᱵᱚ ᱴᱷᱮᱱ ᱮᱡᱩᱠᱮᱥᱚᱱ ᱵᱟᱹᱱᱩᱜ ᱛᱮ ᱟᱵᱚ ᱢᱮᱰᱤᱠᱮᱞ ᱵᱟᱝ ᱵᱚ ᱥᱮᱴᱮᱨ ᱫᱟᱲᱮᱭᱟᱜ ᱠᱟᱱᱟ᱾ ᱟᱨ ᱚᱱᱟ ᱤᱫᱤ ᱠᱟᱛᱮ ᱦᱚᱸ ᱟᱹᱰᱤᱜᱟᱱ ᱦᱚᱲ ᱠᱚᱢ ᱵᱚᱭᱚᱥ ᱨᱮᱠᱚ ᱢᱟᱱᱮ ᱱᱚᱥᱴᱚ ᱜᱤᱰᱤᱜ ᱠᱟᱱᱟ, ᱜᱚᱡ ᱜᱤᱰᱤᱜ ᱠᱟᱱᱟ ᱠᱚ᱾ ᱟᱨ ᱢᱟᱱᱮ ᱟᱹᱰᱤᱜᱟᱱ ᱮᱡᱩᱠᱮᱥᱚᱱ ᱵᱟᱹᱱᱩᱜ ᱛᱮ, ᱚᱞ ᱥᱤᱠᱠᱷᱤᱛ ᱵᱟᱹᱱᱩᱜ ᱛᱮ, ᱦᱟᱺᱰᱤ ᱯᱟᱹᱨᱣᱟᱹ ᱧᱩ ᱠᱟᱛᱮ ᱦᱚᱸ ᱟᱹᱰᱤ ᱠᱚᱢ ᱵᱚᱭᱚᱥ ᱨᱮᱠᱚ ᱜᱚᱡ ᱜᱤᱰᱤᱜ ᱠᱟᱱᱟ᱾ ᱚᱱᱟ ᱢᱤᱫᱴᱟᱝ ᱯᱚᱭᱮᱱᱴ ᱛᱟᱦᱮᱱ ᱠᱟᱱᱟ᱾ ᱫᱚᱥᱟᱨ ᱨᱮ, ᱮᱡᱩᱠᱮᱥᱚᱱᱮ ᱧᱟᱢ ᱨᱮᱦᱚᱸ ᱜᱮ ᱢᱤᱫ ᱦᱚᱲ ᱴᱷᱮᱱ ᱡᱩᱫᱤ ᱨᱳᱡᱽᱜᱟᱨ ᱵᱟᱭ ᱛᱟᱦᱮᱱᱟ, ᱮᱱᱠᱷᱟᱱ ᱩᱱᱤ ᱦᱚᱸ ᱵᱟᱭ ᱛᱤᱥᱴᱟᱹᱣ ᱫᱟᱲᱮᱭᱟᱜᱼᱟ᱾ ᱵᱩᱡᱷᱟᱹᱣᱮᱫᱼᱟ ᱵᱤᱱ? ᱩᱱᱠᱩ ᱴᱩᱣᱟᱹᱨ ᱜᱤᱫᱟᱹᱨ ᱠᱟᱛᱷᱟ ᱞᱟᱝ ᱢᱮᱱᱟ, ᱡᱟᱦᱟᱸ ᱱᱤᱛᱚᱝ ᱥᱩᱨ ᱫᱤᱱ ᱨᱮᱜᱮ ᱵᱚ ᱠᱚᱵᱷᱚᱨ ᱞᱮᱜᱼᱟ, ᱪᱟᱸᱫᱤ ᱠᱷᱚᱢᱚᱱ᱾ ᱪᱟᱸᱫᱤ ᱠᱷᱚᱢᱚᱱ᱾ ᱱᱩᱠᱩ ᱧᱮᱞ ᱵᱤᱱ, 2 ᱥᱮᱨᱢᱟ ᱢᱟᱲᱟᱝ ᱨᱮ ᱵᱟᱵᱟᱭ ᱜᱚᱡ ᱮᱱᱟ᱾ ᱦᱮᱸ ᱪᱮ? ᱩᱱᱤ ᱪᱮᱫ ᱟᱡᱟᱨ ᱨᱮ? ᱩᱱᱤ ᱦᱚᱸ ᱩᱱᱟᱹᱜ ᱵᱚᱭᱚᱥ ᱛᱟᱭ ᱫᱚ ᱵᱟᱭ, ᱢᱟᱱᱮ ᱦᱟᱲᱟᱢ ᱩᱛᱟᱹᱨ ᱫᱚ ᱵᱟᱭ ᱦᱟᱲᱟᱢ ᱫᱩᱲᱩᱢ ᱟᱠᱟᱱᱟ᱾ ᱮᱱᱠᱷᱟᱱ ᱫᱚ ᱟᱠᱚ ᱴᱷᱮᱱ ᱡᱩᱫᱤ ᱯᱩᱭᱥᱟᱹ ᱛᱟᱦᱮᱸ ᱠᱚᱜᱼᱟ, ᱮᱱᱠᱷᱟᱱ ᱩᱱᱠᱩ ᱠᱚ ᱦᱚᱭᱛᱳ ᱠᱚ ᱵᱟᱧᱪᱟᱣ ᱫᱟᱲᱮ ᱠᱚᱜᱼᱟ᱾ ᱡᱩᱫᱤ ᱯᱩᱭᱥᱟᱹ ᱛᱟᱦᱮᱸ ᱠᱚᱜᱼᱟ ᱟᱨ ᱮᱡᱩᱠᱮᱥᱚᱱ ᱛᱟᱦᱮᱸ ᱠᱚᱜᱼᱟ, ᱮᱱᱠᱷᱟᱱ ᱟᱠᱚ ᱵᱟᱨᱤᱯᱚᱫᱟ ᱠᱚ ᱦᱮᱡ ᱫᱟᱲᱮᱭᱟᱫᱟ, ᱠᱚᱴᱚᱠ ᱠᱚ ᱥᱮᱱ ᱫᱟᱲᱮᱭᱟᱫᱟ, ᱦᱮᱸ ᱪᱮ, ᱟᱨᱦᱚᱸ ᱵᱮᱥ ᱢᱮᱰᱤᱠᱮᱞ ᱦᱚᱸᱠᱚ ᱥᱮᱱ ᱫᱟᱲᱮᱭᱟᱫᱟ, ᱮᱱ ᱨᱮᱦᱚᱸ ᱩᱱᱤ ᱢᱤᱫᱴᱟᱝ ᱵᱟᱧᱪᱟᱣ ᱞᱟᱹᱜᱤᱫ ᱠᱚ ᱨᱤᱠᱟᱹ ᱠᱮᱭᱟ᱾ ᱟᱪᱪᱷᱟ, ᱱᱚᱣᱟ ᱠᱚ ᱧᱮᱞᱚᱜ ᱠᱟᱱᱟ, ᱢᱤᱫᱴᱟᱝ ᱮᱡᱩᱠᱮᱥᱚᱱ ᱢᱟ ᱱᱤᱦᱟᱹᱛᱤ ᱢᱮᱴᱚᱨᱮᱫ ᱜᱮᱭᱟᱭ, ᱫᱩᱥᱨᱟᱹ ᱦᱩᱭᱩᱜ ᱠᱟᱱᱟ ᱢᱟᱱᱮ ᱠᱚᱢ ᱵᱚᱭᱚᱥ ᱨᱮ ᱵᱟᱯᱞᱟᱜ ᱠᱟᱱᱟ ᱠᱚ, ᱡᱟᱦᱟᱸ ᱯᱷᱚᱲᱚ ᱨᱮ ᱠᱤ ᱴᱤᱱ ᱮᱡᱽ ᱨᱮᱠᱚ ᱵᱟᱯᱞᱟᱜ ᱠᱟᱱᱟ, ᱩᱱᱠᱩ ᱮᱠ ᱛᱚ ᱮᱡᱩᱠᱮᱥᱚᱱ ᱦᱚᱸ ᱵᱟᱠᱚ ᱯᱩᱨᱟᱹᱣ ᱫᱟᱲᱮᱭᱟᱜ ᱠᱟᱱᱟ, ᱟᱨ ᱫᱩᱥᱨᱟᱹ ᱢᱟᱱᱮ ᱵᱟᱯᱞᱟ ᱠᱷᱟᱹᱛᱤᱨ ᱛᱮ, ᱴᱤᱱ ᱮᱡᱽ ᱨᱮ ᱵᱟᱯᱞᱟ ᱠᱷᱟᱹᱛᱤᱨ ᱛᱮ ᱟᱠᱚ ᱥᱚᱝᱥᱟᱨ ᱚᱠᱟ ᱞᱮᱠᱟ ᱛᱮᱠᱚ ᱪᱟᱞᱟᱣᱟ, ᱚᱱᱟ ᱦᱚᱸ ᱵᱟᱝ ᱠᱚ ᱴᱷᱤᱠᱟᱹ ᱫᱟᱲᱮᱭᱟᱜ ᱠᱟᱱᱟ᱾ ᱱᱚᱣᱟ ᱢᱤᱫᱴᱟᱝ ᱦᱩᱭ ᱠᱚᱜᱼᱟ᱾ ᱱᱚᱣᱟ ᱢᱤᱫᱴᱟᱝ ᱯᱷᱮᱠᱪᱚᱨ ᱠᱟᱱᱟ᱾ ᱱᱚᱣᱟ ᱢᱟᱱᱮ ᱟᱵᱚ ᱞᱮᱠᱟ ᱡᱟᱦᱟᱸ ᱞᱮᱠᱟ ᱱᱩᱠᱩ ᱰᱷᱟᱹᱵᱩᱞ ᱛᱟᱢᱥᱟ ᱠᱚᱠᱚ ᱚᱨᱜᱟᱱᱟᱭᱤᱡᱽ ᱮᱜᱼᱟ, ᱥᱤᱨᱯᱟᱹ ᱥᱳᱲᱮ ᱠᱚ, ᱢᱟᱱᱮ ᱵᱚᱞ ᱮᱱᱮᱡ ᱠᱚ, ᱢᱟᱱᱮ ᱱᱚᱣᱟ ᱠᱚᱨᱮ ᱛᱤᱨᱞᱟᱹ ᱠᱚᱣᱟᱜ ᱦᱚᱸ ᱟᱹᱰᱤ ᱥᱚᱠᱛᱚ ᱤᱱᱵᱷᱚᱞᱵᱷ ᱛᱟᱦᱮᱱ ᱠᱟᱱᱟ᱾ ᱟᱨ ᱡᱩᱣᱟᱹᱱ ᱠᱚᱲᱟ ᱠᱚᱣᱟᱜ ᱦᱚᱸ ᱵᱤᱥᱛᱤ ᱠᱟᱛᱮ ᱱᱩᱠᱩ ᱟᱹᱵᱤᱱ ᱧᱮᱞ ᱠᱚᱵᱤᱱ 22 ᱵᱚᱪᱷᱚᱨ ᱛᱟᱭᱚᱢ ᱥᱮᱫ ᱨᱮᱱ, 22-23 ᱵᱚᱪᱷᱚᱨ ᱵᱷᱤᱛᱤᱨ ᱨᱮᱱ ᱠᱚᱲᱟ ᱠᱚ ᱚᱸᱰᱮ ᱜᱮᱠᱚ ᱥᱚᱲᱚ ᱵᱚᱞᱚᱠᱚᱜ ᱠᱟᱱᱟ᱾ ᱟᱨ ᱚᱸᱰᱮ ᱜᱮ ᱢᱤᱫᱴᱟᱝ ᱢᱟᱱᱮ ᱵᱟᱹᱲᱤᱡ ᱯᱨᱚᱵᱷᱟᱵᱽ ᱦᱚᱸᱠᱚ ᱧᱟᱢᱮᱜᱼᱟ, ᱵᱟᱹᱲᱤᱡ ᱯᱨᱚᱵᱷᱟᱵᱽ ᱟᱠᱚ ᱴᱷᱮᱱ ᱵᱟᱡᱟᱜ ᱠᱟᱱᱟ᱾ ᱚᱸᱰᱮ ᱜᱮ ᱟᱨ ᱱᱤᱛᱚᱝ ᱡᱟᱦᱟᱸ ᱞᱮᱠᱟ ᱪᱷᱟᱯᱨᱟ ᱪᱷᱟᱹᱯᱨᱤ ᱠᱚᱠᱚ ᱵᱷᱟᱭᱨᱟᱞᱚᱜ ᱠᱟᱱᱟ, ᱱᱩᱠᱩ ᱱᱚᱣᱟ ᱠᱚ ᱚᱠᱟ ᱞᱮᱠᱟᱨᱮ ᱴᱨᱮᱱᱰᱚᱜ ᱠᱟᱱᱟ, ᱚᱠᱟ ᱞᱮᱠᱟᱨᱮ ᱱᱚᱣᱟ ᱥᱟᱢᱟᱝ ᱛᱮ ᱦᱤᱡᱩᱜ ᱠᱟᱱᱟ? ᱱᱚᱜᱼᱚ ᱱᱚᱝᱠᱟᱱᱟᱜ ᱚᱨᱜᱟᱱᱟᱭᱤᱡᱽ ᱦᱩᱭᱩᱜ ᱠᱟᱱᱟ, ᱦᱮᱸ ᱪᱮ? ᱚᱸᱰᱮ ᱠᱚᱨᱮ ᱠᱷᱚᱱ ᱜᱮ ᱱᱩᱠᱩ ᱠᱚ ᱰᱮᱵᱷᱞᱚᱯᱚᱜ ᱠᱟᱱᱟ᱾ ᱮᱱᱠᱷᱟᱱ ᱟᱹᱵᱤᱱᱟᱜ ᱢᱮᱱ ᱫᱚ ᱱᱚᱣᱟ ᱡᱟᱦᱟᱸ ᱵᱚᱞ ᱮᱱᱮᱡ ᱪᱮ ᱪᱷᱟᱯᱨᱟ ᱪᱷᱟᱹᱯᱨᱤ ᱮᱱᱮᱡ ᱠᱚ, ᱱᱚᱣᱟ ᱢᱤᱫᱴᱟᱝ ᱵᱮᱠᱟᱨᱤᱭᱟᱹ ᱡᱤᱱᱤᱥ ᱥᱚᱢᱟᱡᱽ ᱨᱮ ᱢᱤᱫᱴᱟᱝ ᱪᱟᱹᱞᱩᱜ ᱠᱟᱱᱟ, ᱡᱟᱦᱟᱸ ᱠᱷᱟᱹᱛᱤᱨ ᱛᱮ ᱟᱵᱚᱨᱮᱱ ᱡᱩᱣᱟᱹᱱ ᱠᱚ ᱡᱟᱦᱟᱸ ᱱᱟᱯᱟᱭ ᱰᱟᱦᱟᱨ ᱛᱮ ᱥᱮᱱᱚᱜ ᱠᱟᱛᱷᱟ, ᱩᱱᱠᱩ ᱱᱚᱰᱮ ᱯᱚᱛᱷᱚ ᱵᱷᱨᱚᱥᱴᱚᱜ ᱠᱟᱱᱟ ᱠᱚ ᱢᱤᱫᱴᱟᱝ᱾ ᱵᱟᱝ, ᱵᱚᱞ ᱮᱱᱮᱡ ᱫᱚ ᱵᱮᱠᱟᱨ ᱵᱟᱹᱵᱤᱱ ᱢᱮᱱ ᱫᱟᱲᱮᱭᱟᱜᱼᱟ᱾ ᱵᱚᱞ ᱮᱱᱮᱡ ᱦᱩᱭᱩᱜ ᱫᱚᱨᱠᱟᱨ ᱜᱮ, ᱮᱱᱮᱡ ᱫᱚᱨᱠᱟᱨ ᱜᱮ, ᱠᱤᱱᱛᱩ ᱚᱱᱟ ᱵᱮᱥ ᱞᱮᱠᱟ ᱮᱱᱮᱡ ᱫᱚᱨᱠᱟᱨ ᱜᱮ᱾ ᱟᱹᱵᱤᱱ ᱢᱤᱫᱴᱟᱝ ᱵᱤᱱ ᱚᱨᱜᱟᱱᱟᱭᱤᱡᱽ ᱜᱚᱫᱟ, ᱚᱸᱰᱮ ᱦᱟᱺᱰᱤ ᱵᱷᱟᱹᱴᱤ ᱵᱤᱱ ᱠᱚᱨᱟᱣ ᱜᱚᱫᱟ, ᱦᱟᱺᱰᱤ ᱵᱷᱟᱹᱴᱤ 10-15ᱴᱤ ᱠᱚ ᱦᱤᱡᱩᱜᱼᱟ, ᱯᱟᱹᱨᱣᱟᱹ ᱠᱚ ᱟᱹᱠᱷᱨᱤᱧᱟ, ᱦᱮᱸ, ᱚᱸᱰᱮ ᱠᱚ ᱧᱩᱭᱟ ᱟᱨ ᱠᱚ ᱮᱱᱮᱡᱼᱟ, ᱚᱸᱰᱮ ᱠᱩᱲᱤ ᱦᱚᱸᱠᱚ ᱦᱤᱡᱩᱜᱼᱟ, ᱢᱟᱱᱮ ᱛᱤᱨᱞᱟᱹ ᱠᱚᱦᱚᱸ ᱚᱸᱰᱮ ᱧᱮᱧᱮᱞ ᱠᱚ ᱦᱤᱡᱩᱜᱼᱟ᱾ ᱚᱱᱟ ᱫᱚ ᱢᱤᱫᱴᱟᱝ ᱵᱟᱭ ᱥᱚᱵᱷᱟᱜ ᱠᱟᱱᱟ᱾ ᱵᱚᱞ ᱮᱱᱮᱡ ᱢᱤᱫᱴᱟᱝ ᱥᱤᱥᱴᱮᱢᱮᱴᱤᱠ ᱛᱮ ᱦᱩᱭᱩᱜ ᱢᱟ ᱥᱮ, ᱮᱱᱮᱡ ᱪᱮᱠᱟ ᱵᱟᱭ ᱦᱩᱭᱩᱜᱼᱟ? ᱱᱚᱣᱟ ᱵᱚᱞ ᱮᱱᱮᱡ ᱡᱟᱦᱟᱸ ᱵᱚ ᱢᱮᱱᱮᱜᱼᱟ, ᱱᱚᱣᱟ ᱮᱱᱮᱡ ᱫᱚ ᱫᱚᱨᱠᱟᱨ ᱜᱮ, ᱮᱱᱮᱡ ᱦᱚᱸ ᱦᱩᱭᱩᱜ ᱫᱚᱨᱠᱟᱨ᱾ ᱱᱚᱣᱟ ᱢᱤᱫᱴᱟᱝ ᱥᱚᱨᱠᱟᱨ ᱱᱚᱣᱟ ᱫᱤᱥᱟᱹᱭ ᱩᱫᱩᱜᱟᱜ ᱫᱚᱨᱠᱟᱨ ᱠᱟᱱᱟ᱾ ᱵᱩᱡᱷᱟᱹᱣᱮᱫᱼᱟ ᱵᱤᱱ? ᱥᱚᱨᱠᱟᱨ ᱱᱚᱣᱟ ᱨᱮᱱᱟᱜ ᱢᱤᱫᱴᱟᱝ ᱢᱟᱱᱮ ᱱᱤᱛᱤ ᱱᱤᱭᱚᱢ ᱵᱮᱱᱟᱣ ᱫᱚᱨᱠᱟᱨ ᱠᱟᱱᱟ᱾ ᱫᱚ ᱢᱤᱫᱴᱟᱝ ᱯᱚᱧᱪᱟᱭᱮᱛ ᱞᱮᱵᱮᱞ ᱴᱤᱢ, ᱯᱚᱧᱪᱟᱭᱮᱛ ᱞᱮᱵᱮᱞ ᱢᱮᱪ ᱦᱩᱭᱩᱜᱼᱟ, ᱚᱠᱟ ᱞᱮᱠᱟ ᱢᱮᱪ ᱦᱩᱭᱩᱜᱼᱟ, ᱚᱱᱟ ᱨᱮᱱᱟᱜ ᱜᱟᱭᱤᱰᱞᱟᱭᱤᱱ ᱩᱱᱤ ᱵᱮᱱᱟᱣ ᱫᱚᱨᱠᱟᱨ ᱠᱟᱱᱟ᱾ ᱛᱚᱵᱮ ᱮᱱᱟᱝ ᱚᱱᱟ ᱦᱚᱸ ᱢᱤᱫᱴᱟᱝ ᱵᱮᱥ ᱤᱭᱟᱹᱛᱮ ᱦᱮᱡ ᱫᱟᱲᱮᱭᱟᱜᱼᱟ᱾ ᱢᱤᱫᱴᱟᱝ ᱵᱞᱚᱠ ᱨᱮᱵᱚᱱ ᱧᱮᱞ ᱞᱮᱠᱷᱟᱱ ᱢᱤᱫ ᱥᱮᱨᱢᱟ ᱨᱮ ᱱᱤᱦᱟᱹᱛᱤ 14 ᱠᱷᱚᱱ 15ᱴᱤ ᱴᱩᱨᱱᱟᱢᱮᱱᱴ ᱢᱤᱱᱤᱢᱟᱢ ᱦᱩᱭᱩᱜ ᱠᱟᱱᱟ᱾ ᱠᱤᱱᱛᱩ ᱚᱱᱟ ᱵᱞᱚᱠ ᱴᱚᱴᱷᱟ ᱨᱮ ᱢᱤᱫᱴᱟᱝ ᱜᱟᱱ ᱥᱴᱮᱴ ᱞᱮᱵᱮᱞ ᱯᱞᱮᱭᱟᱨ ᱵᱟᱹᱵᱤᱱ ᱧᱮᱞ ᱠᱚᱣᱟ, ᱪᱮ ᱱᱮᱥᱱᱟᱞ ᱞᱮᱵᱮᱞ ᱯᱞᱮᱭᱟᱨ ᱦᱚᱸ ᱵᱟᱹᱵᱤᱱ ᱧᱮᱞ ᱠᱚᱣᱟ᱾ ᱵᱟᱹᱵᱤᱱ ᱧᱟᱢ ᱠᱚᱣᱟ᱾ ᱚᱱᱟ ᱥᱚᱨᱠᱟᱨ ᱟᱡᱟᱜ ᱚᱠᱛᱤᱭᱟᱨ ᱛᱮ ᱤᱫᱤ ᱠᱟᱛᱮ ᱢᱤᱫᱴᱟᱝ ᱵᱮᱥ ᱦᱚᱨᱛᱮ ᱟᱹᱜᱩ ᱞᱟᱹᱜᱤᱫ ᱵᱟᱭ ᱨᱤᱠᱟᱹ ᱟᱠᱟᱫᱼᱟ᱾ ᱟᱵᱚ ᱡᱮ ᱱᱩᱠᱩ ᱡᱟᱦᱟᱸ ᱛᱤᱱᱟᱹᱜ ᱠᱞᱟᱵᱽ ᱠᱚ, ᱜᱟᱶᱛᱟ ᱠᱚᱠᱚ ᱚᱨᱜᱟᱱᱟᱭᱤᱡ ᱮᱜᱼᱟ, ᱩᱱᱠᱩ ᱦᱚᱸ ᱚᱱᱟ ᱩᱫᱽᱫᱮᱥᱥᱚ ᱫᱚ ᱵᱟᱝᱟ, ᱴᱚᱞᱟ ᱨᱮ ᱢᱤᱫᱴᱟᱝ ᱴᱩᱨᱱᱟᱢᱮᱱᱴ ᱵᱚ ᱠᱚᱨᱟᱣᱟ, ᱫᱚᱠᱟᱱ ᱵᱟᱡᱟᱨ ᱦᱤᱡᱩᱜᱼᱟ, ᱦᱚᱲ ᱠᱚ ᱵᱷᱤᱲᱚᱜᱼᱟ, ᱮᱱᱮᱡ ᱥᱮᱨᱮᱧ ᱦᱩᱭᱩᱜᱼᱟ, ᱚᱱᱟ ᱩᱫᱽᱫᱮᱥᱥᱚ᱾ ᱠᱚᱢᱤᱴᱤ ᱠᱚᱣᱟᱜ ᱯᱷᱟᱭᱫᱟ ᱦᱩᱭᱩᱜᱼᱟ, ᱚᱱᱟ ᱩᱫᱽᱫᱮᱥᱥᱚ ᱦᱚᱸ ᱢᱤᱫᱴᱟᱝ ᱛᱟᱦᱮᱱ ᱠᱟᱱᱟ ᱢᱟᱨᱟᱝ ᱤᱭᱟᱹ᱾ ᱟᱹᱰᱤᱜᱟᱱ ᱴᱚᱞᱟ ᱨᱤᱧ ᱧᱮᱞ ᱟᱠᱟᱫ ᱠᱚᱣᱟ, ᱟᱵᱚ ᱵᱚ ᱠᱷᱚᱨᱪᱚᱭᱟ 50,000, ᱧᱟᱢ ᱟᱵᱚ ᱢᱟᱱᱮ 1 ᱞᱟᱠᱷ, ᱱᱚᱝᱠᱟ ᱴᱟᱨᱜᱮᱴ ᱫᱚᱦᱚ ᱠᱟᱛᱮ ᱦᱚᱸ ᱴᱩᱨᱱᱟᱢᱮᱱᱴ ᱠᱚ ᱠᱚᱨᱟᱣᱮᱫᱼᱟ᱾ ᱡᱟᱦᱟᱸ ᱨᱮ ᱦᱟᱺᱰᱤ ᱵᱷᱟᱹᱴᱤ ᱠᱚ ᱮᱢᱟᱱ ᱠᱚ, ᱯᱟᱹᱨᱣᱟᱹ ᱠᱚ, ᱚᱸᱰᱮ ᱠᱷᱚᱱ ᱦᱚᱸ ᱯᱩᱭᱥᱟᱹ ᱠᱚᱞᱮᱠᱥᱚᱱ ᱠᱚᱣᱟ, ᱡᱩᱣᱟ ᱮᱱᱮᱡ ᱠᱚ, ᱦᱮᱸ, ᱚᱸᱰᱮ ᱛᱤᱨᱞᱟᱹ ᱠᱚᱦᱚᱸ ᱠᱚ ᱦᱤᱡᱩᱜ ᱠᱟᱱᱟ᱾ ᱚᱸᱰᱮ ᱢᱤᱫᱴᱟᱝ ᱢᱟᱱᱮ ᱩᱱᱠᱩ ᱧᱩ ᱵᱩᱞ ᱦᱟᱛᱟᱲ ᱠᱟᱛᱮ ᱛᱤᱨᱞᱟᱹ ᱪᱮᱛᱟᱱ ᱨᱮᱦᱚᱸ ᱠᱚ ᱵᱮᱰ ᱠᱚᱢᱮᱱᱴᱮᱜᱼᱟ᱾ ᱱᱚᱝᱠᱟ ᱟᱹᱰᱤ ᱜᱟᱱ ᱧᱮᱞᱚᱜ ᱠᱟᱱ ᱜᱮᱭᱟ᱾ ᱟᱨ ᱧᱮᱞ ᱵᱤᱱ, ᱟᱵᱚ ᱟᱹᱛᱩ ᱴᱚᱞᱟ ᱯᱟᱲᱟ ᱯᱷᱩᱴᱵᱚᱞ ᱨᱮ ᱡᱟᱦᱟᱸ ᱞᱮᱠᱟ ᱮᱱᱮᱡ ᱮᱱᱮᱡ ᱛᱩᱞᱩᱡ ᱦᱚᱸᱠᱚ ᱛᱟᱯᱟᱢ ᱠᱟᱱᱟ, ᱱᱚᱣᱟ ᱚᱱᱟ ᱯᱷᱩᱴᱵᱚᱞ ᱮᱱᱮᱡ ᱵᱤᱱ ᱢᱮᱱᱟ? ᱚᱱᱟ ᱢᱤᱫᱴᱟᱝ ᱥᱨᱩᱝᱠᱷᱚᱞᱤᱛ ᱯᱷᱩᱴᱵᱚᱞ ᱮᱱᱮᱡ ᱵᱤᱱ ᱢᱮᱱ ᱫᱟᱲᱮᱭᱟᱜᱼᱟ? ᱨᱮᱯᱷᱟᱨᱤ ᱠᱚ ᱫᱟᱞᱮ ᱠᱟᱱᱟ, ᱴᱤᱢ ᱴᱤᱢ ᱵᱷᱤᱛᱨᱤ ᱨᱮᱠᱚ ᱛᱟᱯᱟᱢ ᱠᱟᱱᱟ᱾ ᱦᱮᱸ ᱪᱮ? ᱱᱚᱣᱟ ᱠᱚᱫᱚ ᱢᱟᱱᱮ ᱢᱤᱫᱴᱟᱝ ᱠᱷᱟᱨᱟᱯ ᱤᱭᱟᱹ ᱠᱟᱱᱟ᱾ ᱥᱚᱨᱠᱟᱨ ᱱᱚᱣᱟ ᱫᱤᱥᱟᱹᱭ ᱩᱫᱩᱜᱟᱜ ᱫᱚᱨᱠᱟᱨ ᱠᱟᱱᱟ, ᱛᱚᱵᱮ ᱮᱱᱟᱝ ᱱᱚᱣᱟ ᱢᱟᱫᱽᱫᱷᱚᱢ ᱛᱮ ᱠᱤᱪᱷᱩ ᱜᱤᱫᱽᱨᱟᱹ ᱢᱟᱲᱟᱝ ᱥᱮᱫ ᱠᱚ ᱥᱮᱱ ᱫᱟᱲᱮᱭᱟᱜᱼᱟ᱾ ᱟᱪᱪᱷᱟ, ᱟᱥᱚᱞ ᱢᱩᱫᱽᱫᱟ ᱛᱮᱞᱟᱝ ᱦᱤᱡᱩᱜᱼᱟ, ᱡᱟᱦᱟᱸ ᱡᱮ ᱠᱚᱢ ᱮᱡᱽ ᱨᱮᱠᱚ ᱵᱟᱯᱞᱟᱜ ᱠᱟᱱ ᱠᱷᱟᱹᱛᱤᱨ ᱛᱮ ᱴᱷᱤᱠ ᱥᱮ ᱨᱳᱡᱽᱜᱟᱨ ᱵᱟᱠᱚ ᱨᱳᱡᱽᱜᱟᱨ, ᱟᱠᱚᱨᱮᱱ ᱜᱤᱫᱽᱨᱟᱹ ᱯᱤᱫᱽᱨᱟᱹ ᱞᱟᱞᱚᱱ ᱯᱟᱞᱚᱱ ᱵᱟᱠᱚ ᱠᱚᱨᱟᱣ ᱫᱟᱲᱮᱭᱟᱠᱚ ᱠᱟᱱᱟ, ᱟᱡᱟᱨ ᱵᱮᱢᱟᱨ ᱛᱮᱠᱚ ᱜᱩᱡᱩᱜ ᱠᱟᱱᱟ᱾ ᱟᱡᱟᱨ ᱵᱮᱢᱟᱨ ᱛᱮ ᱜᱩᱡᱩᱜ ᱠᱷᱟᱱ ᱮᱨᱟ ᱛᱟᱭ ᱫᱩᱥᱨᱟᱹ ᱡᱟᱶᱟᱭ ᱩᱪᱟᱹᱲᱚᱜ ᱠᱟᱱᱟ, ᱡᱟᱦᱟᱸ ᱯᱷᱚᱲᱚ ᱨᱮ ᱩᱱᱠᱩ ᱜᱤᱫᱽᱨᱟᱹ ᱠᱚ ᱡᱟᱦᱟᱸ ᱛᱤᱱᱟᱹᱜ ᱟᱡᱨᱮᱱ ᱠᱚ ᱴᱩᱣᱟᱹᱨᱚᱜ ᱠᱟᱱᱟ᱾ ᱦᱚᱸ, ᱱᱚᱣᱟ ᱧᱮᱞ ᱵᱤᱱ, ᱠᱚᱢ ᱮᱡᱽ ᱨᱮᱠᱚ ᱵᱟᱯᱞᱟᱜ ᱠᱟᱱ ᱜᱮᱭᱟ, ᱱᱚᱣᱟ ᱢᱟ ᱥᱟᱹᱨᱤ ᱜᱮᱭᱟ᱾ ᱱᱚᱣᱟ ᱦᱚᱸ ᱢᱤᱫᱴᱟᱝ ᱚᱠᱟ ᱞᱮᱠᱟ ᱦᱩᱭᱩᱜ ᱠᱟᱱᱟ, ᱟᱵᱚ ᱢᱤᱫᱴᱟᱝ ᱡᱟᱦᱟᱸ ᱵᱚᱱ ᱧᱮᱞᱮᱜᱼᱟ, ᱦᱮᱸ ᱪᱮ, ᱥᱳᱥᱟᱞ ᱢᱤᱰᱤᱭᱟ ᱠᱚᱨᱮ ᱧᱮᱞ ᱠᱟᱛᱮ ᱦᱚᱸ ᱟᱹᱰᱤ ᱜᱟᱱ ᱩᱱᱠᱩ ᱪᱮᱛᱟᱱ ᱨᱮ ᱯᱨᱚᱵᱷᱟᱵᱽ ᱧᱩᱨᱩᱜ ᱠᱟᱱᱟ, ᱱᱩᱠᱩ ᱡᱩᱣᱟᱹᱱ ᱪᱮᱛᱟᱱ ᱨᱮ᱾ ᱵᱤᱥᱛᱤ ᱠᱟᱛᱮ ᱱᱩᱠᱩ ᱱᱚᱵᱚᱢ ᱫᱚᱥᱚᱢ ᱜᱤᱫᱟᱹᱨ ᱟᱵᱚ ᱢᱳᱵᱟᱭᱤᱞ ᱵᱚ ᱮᱢᱟᱫ ᱠᱚ ᱠᱟᱱᱟ, ᱟᱠᱚ ᱪᱮᱫ ᱠᱚ ᱪᱮᱠᱟᱭᱟ ᱢᱳᱵᱟᱭᱤᱞ ᱨᱮ ᱚᱱᱟ ᱵᱟᱵᱚ ᱧᱮᱞᱮᱜᱼᱟ᱾ ᱚᱸᱰᱮ ᱢᱤᱫᱴᱟᱝ ᱨᱤᱞ ᱮ ᱧᱮᱞᱮᱜᱼᱟ, ᱟᱡ ᱮ ᱤᱭᱟᱹᱜ ᱠᱟᱱᱟ, ᱢᱟᱱᱮ ᱢᱤᱫᱴᱟᱝ ᱠᱩᱲᱤ ᱧᱮᱞᱮ ᱵᱤᱱ, ᱟᱫᱷᱟ ᱢᱟᱱᱮ ᱫᱚᱛᱚ ᱯᱮᱱᱴ ᱦᱚᱨᱚᱜ ᱠᱟᱛᱮᱫ, ᱟᱫᱷᱟ ᱫᱚᱛᱚ ᱯᱮᱱᱴ ᱦᱚᱨᱚᱜ ᱠᱟᱛᱮᱫ ᱨᱤᱞ ᱮ ᱵᱮᱱᱟᱣᱮᱜᱼᱟ᱾ ᱦᱮᱸ ᱪᱮ, ᱱᱚᱣᱟ ᱠᱚ ᱧᱮᱞ ᱠᱟᱛᱮ ᱟᱠᱚ ᱠᱚᱠᱚ ᱢᱤᱫᱴᱟᱝ ᱵᱮᱰ ᱩᱭᱦᱟᱹᱨ ᱦᱤᱡᱩᱜᱼᱟ, ᱵᱩᱡᱷᱟᱹᱣ ᱪᱮ, ᱢᱚᱱᱮᱨᱮ ᱠᱨᱤᱭᱮᱴᱚᱜᱼᱟ᱾ ᱟᱹᱵᱤᱱ ᱢᱤᱫᱴᱟᱝ ᱜᱤᱫᱟᱹᱨ ᱟᱡᱟᱜ ᱢᱟᱱᱥᱤᱠᱚᱛᱟ ᱰᱮᱵᱷᱞᱚᱯᱚᱜᱼᱟ ᱚᱠᱟ ᱞᱮᱠᱟ ᱨᱮ, ᱟᱡ ᱪᱮᱫ ᱮ ᱧᱮᱞᱟ, ᱪᱮᱫ ᱮ ᱟᱸᱡᱚᱢᱟ, ᱪᱮᱫ ᱮ ᱯᱟᱲᱦᱟᱜᱼᱟ, ᱱᱚᱜᱼᱚᱭ ᱱᱚᱰᱮ ᱠᱷᱚᱱ ᱟᱡᱟᱜ ᱢᱟᱱᱥᱤᱠᱚᱛᱟ ᱵᱮᱱᱟᱣᱟ᱾ ᱦᱮᱸ ᱪᱮ, ᱯᱟᱲᱦᱟᱣ ᱥᱮᱫ ᱠᱚ ᱠᱚᱢᱮᱜᱼᱟ, ᱱᱚᱛᱮ ᱧᱮᱞ ᱥᱮᱫ ᱠᱚ ᱰᱷᱮᱨᱮᱜᱼᱟ, ᱢᱳᱵᱟᱭᱤᱞ ᱥᱚᱵ ᱵᱮᱲᱟ ᱠᱚ ᱧᱮᱞᱮᱜᱼᱟ, ᱚᱱᱟ ᱟᱠᱚᱣᱟᱜ ᱵᱚᱦᱚᱜ ᱨᱮ ᱥᱴᱨᱟᱭᱤᱠᱚᱜ ᱠᱟᱱᱟ, ᱵᱟᱡᱟᱜ ᱠᱟᱱᱟ, ᱛᱟᱨᱠᱚᱜ ᱠᱟᱱᱟ᱾ ᱚᱱᱟ ᱤᱭᱟᱹ ᱛᱮᱦᱚᱸ ᱠᱚᱢ ᱮᱡᱽ ᱨᱮᱠᱚ ᱵᱟᱯᱞᱟᱜ ᱠᱟᱱᱟ᱾ ᱟᱨ ᱵᱟᱯᱞᱟᱭᱮᱱ ᱛᱟᱭᱚᱢ ᱡᱟᱦᱟᱸ ᱵᱤᱱ ᱢᱮᱱ ᱠᱮᱜᱼᱟ, ᱪᱷᱟᱹᱰᱩᱭᱚᱜ ᱠᱟᱱᱟ ᱠᱚ᱾ ᱱᱟ ᱱᱩᱠᱩ ᱚᱲᱟᱜ ᱨᱮᱱᱟᱜ ᱠᱟᱹᱢᱤ ᱫᱟᱹᱢᱤ ᱵᱮᱥ ᱴᱷᱤᱠ ᱠᱚ ᱵᱟᱲᱟᱭ ᱠᱟᱜ ᱠᱟᱱᱟ, ᱪᱮ ᱚᱲᱟᱜ ᱢᱤᱫᱴᱟᱝ ᱪᱮᱫ ᱞᱮᱠᱟ ᱪᱟᱹᱞᱩᱜᱼᱟ, ᱯᱚᱨᱤᱵᱟᱨ ᱪᱮᱫ ᱞᱮᱠᱟ ᱠᱚ ᱪᱟᱹᱞᱩᱜᱼᱟ, ᱪᱮᱫ ᱞᱮᱠᱟ ᱥᱚᱨᱵᱷᱟᱭᱤᱵᱷ ᱦᱩᱭᱩᱜᱼᱟ, ᱱᱚᱣᱟ ᱵᱟᱠᱚ ᱵᱟᱲᱟᱭ ᱠᱟᱜ ᱠᱟᱱᱟ᱾ ᱦᱮᱸ ᱪᱮ, ᱵᱟᱠᱚ ᱵᱟᱲᱟᱭ ᱠᱟᱜ ᱠᱟᱱᱟ᱾ ᱵᱟᱠᱚ ᱵᱟᱲᱟᱭ ᱠᱟᱜ ᱠᱷᱟᱱ ᱫᱚ ᱟᱠᱚ ᱠᱚ ᱦᱤᱡᱩᱜ ᱠᱟᱱᱟ ᱱᱚᱰᱮ, ᱮᱠᱫᱚᱢ ᱟᱹᱰᱤ ᱟᱱᱟᱴ ᱠᱚ ᱵᱩᱡᱷᱟᱹᱣᱮᱫᱼᱟ, ᱟᱹᱰᱤ ᱟᱱᱟᱴ ᱮᱴᱠᱮᱴᱚᱬᱮ ᱠᱚ ᱵᱩᱡᱷᱟᱹᱣᱮᱫᱼᱟ᱾ ᱮᱱᱠᱷᱟᱱ ᱩᱱᱠᱩ ᱵᱟᱫᱽᱫᱷᱚᱜ ᱠᱟᱱᱟ ᱠᱚ, ᱵᱟᱹᱜᱤᱜ ᱠᱟᱱᱟ ᱠᱚ, ᱟᱠᱚ ᱵᱷᱤᱛᱤᱨ ᱨᱮ ᱫᱤᱢᱚᱛᱚ ᱦᱩᱭᱩᱜ ᱠᱟᱱᱟ, ᱠᱟᱛᱷᱟ ᱵᱟᱹᱯᱟᱹᱜᱚᱜ ᱠᱟᱱᱟ ᱠᱚ, ᱟᱨᱦᱚᱸ ᱱᱚᱝᱠᱟ ᱪᱷᱟᱹᱲᱩᱭᱚᱜ ᱠᱟᱱᱟ ᱠᱚ᱾ ᱵᱟᱵᱟ ᱨᱮᱭᱟᱜ ᱜᱷᱚᱴᱚᱱᱟ ᱵᱚ ᱧᱮᱞ ᱠᱮᱜᱼᱟ, ᱫᱩᱜᱽᱫᱷᱤ ᱨᱮᱭᱟᱜ ᱜᱷᱚᱴᱚᱱᱟ ᱦᱩᱭᱩᱜ ᱠᱤ ᱱᱚᱣᱟ ᱪᱟᱹᱱᱫᱤ ᱠᱚᱢᱚᱱ ᱜᱷᱚᱴᱚᱱᱟ ᱦᱩᱭᱩᱜ, ᱩᱱᱠᱤᱱ ᱠᱤᱱ ᱡᱟᱶᱟᱭ ᱩᱪᱟᱹᱲ ᱟᱠᱟᱱᱟ ᱵᱟᱱᱟ ᱦᱚᱲ᱾ ᱛᱚ ᱱᱚᱣᱟ ᱦᱚᱸ ᱢᱤᱫᱴᱟᱝ ᱠᱚᱢ ᱵᱚᱭᱚᱥ ᱨᱮᱠᱤᱱ ᱵᱟᱯᱞᱟ ᱞᱮᱱᱟ, ᱛᱟᱭ ᱚᱱᱟ ᱠᱷᱟᱹᱛᱤᱨ ᱛᱮ ᱫᱩᱥᱨᱟᱹ ᱠᱚᱲᱟ ᱴᱷᱮᱱ ᱟᱡ ᱮ ᱡᱟᱶᱟᱭ ᱨᱩᱣᱟᱹᱲ ᱟᱠᱟᱱᱟ᱾ ᱦᱚᱸ, ᱚᱱᱟ ᱦᱚᱸ ᱢᱮᱴᱚᱨ, ᱟᱨ ᱱᱚᱣᱟ ᱦᱚᱸ ᱦᱩᱭ ᱫᱟᱲᱮᱭᱟᱜᱼᱟ, ᱢᱤᱫ ᱦᱚᱲ ᱡᱩᱫᱤ ᱢᱟᱱᱮ ᱛᱤᱱᱟᱹᱜ ᱜᱟᱱ ᱫᱚ ᱱᱚᱝᱠᱟᱱ ᱦᱚᱲ ᱦᱚᱸ ᱢᱮᱱᱟᱜ ᱠᱚᱜᱮᱭᱟ, ᱡᱟᱦᱟᱸ ᱫᱚ ᱜᱤᱫᱟᱹᱨ ᱯᱤᱫᱟᱹᱨᱟᱜ ᱠᱟᱛᱷᱟ ᱵᱟᱠᱚ ᱩᱭᱦᱟᱹᱨᱟ, ᱟᱨ ᱛᱤᱱᱟᱹᱜ ᱜᱟᱱ ᱫᱚ ᱢᱟᱱᱮ ᱱᱚᱝᱠᱟᱱ ᱦᱚᱸ ᱢᱮᱱᱟᱜ ᱠᱚᱣᱟ, ᱛᱚ ᱤᱧᱟᱹᱜ ᱢᱟ ᱡᱩᱣᱟᱹᱱ ᱜᱤᱭᱟᱹᱧ ᱱᱤᱛᱚᱝ, ᱟᱨ ᱚᱠᱟᱨᱤᱧ ᱵᱟᱯᱞᱟᱜᱼᱟ, ᱩᱱᱠᱩ ᱜᱤᱫᱟᱹᱨ ᱯᱤᱫᱟᱹᱨ ᱛᱤᱱᱟᱹᱜ ᱤᱧ ᱮᱠᱞᱟᱧ ᱟᱹᱥᱩᱞ ᱠᱚᱣᱟ, ᱱᱚᱣᱟ ᱠᱚ ᱩᱭᱦᱟᱹᱨ ᱵᱟᱲᱟ ᱠᱟᱛᱮ ᱩᱱᱤ ᱜᱤᱫᱟᱹᱨ ᱯᱤᱫᱟᱹᱨ ᱵᱟᱹᱜᱤ ᱠᱚᱴᱚ ᱠᱟᱛᱮ ᱦᱚᱸᱭ ᱪᱟᱞᱟᱜ ᱠᱟᱱ ᱜᱮᱭᱟ᱾ ᱱᱚᱣᱟ ᱦᱚᱸ ᱢᱤᱫᱴᱟᱝ ᱛᱟᱠᱚ ᱩᱭᱦᱟᱹᱨ ᱢᱮᱱᱟᱜᱼᱟ, ᱦᱮᱸ ᱪᱮ? ᱟᱨ ᱩᱱᱤ ᱡᱟᱦᱟᱸᱭ ᱢᱟᱱᱮ ᱡᱟᱶᱟᱭᱮᱱᱟᱭ, ᱦᱮᱸ ᱪᱮ? ᱡᱟᱶᱟᱭ ᱩᱪᱟᱹᱲᱮᱱᱟᱭ᱾ ᱡᱟᱶᱟᱭ ᱩᱪᱟᱹᱲᱮᱱᱟᱭ᱾ ᱩᱱᱤ ᱴᱷᱮᱱ ᱡᱩᱫᱤ ᱠᱤᱪᱷᱩ ᱮᱡᱩᱠᱮᱥᱚᱱ ᱦᱚᱸ ᱛᱟᱦᱮᱸ ᱠᱚᱜᱼᱟ, ᱟᱡ ᱡᱟᱶᱟᱭᱮᱱ ᱨᱮᱦᱚᱸ ᱜᱮ ᱜᱤᱫᱟᱹᱨ ᱯᱤᱫᱟᱹᱨ ᱧᱮᱞ ᱫᱟᱲᱮᱭᱟᱫ ᱠᱚᱜᱮᱭᱟ ᱦᱩᱱᱟᱹᱝ᱾ ᱦᱮᱸ ᱪᱮ? ᱟᱵᱚ ᱡᱩᱫᱤ ᱵᱚ ᱢᱮᱱᱟ ᱡᱟᱶᱟᱭ ᱫᱚ ᱵᱟᱹᱲᱤᱡ ᱵᱟᱝ ᱠᱟᱱᱟ, ᱠᱚᱢ ᱟᱡᱟᱜ ᱵᱚᱭᱚᱥ ᱢᱮᱱᱟᱜ ᱜᱮᱭᱟ, ᱡᱩᱣᱟᱹᱱ ᱜᱮᱭᱟᱭ, ᱡᱩᱫᱤ ᱡᱟᱶᱟᱭ ᱠᱟᱛᱮ ᱦᱚᱸ ᱜᱤᱫᱟᱹᱨ ᱯᱤᱫᱟᱹᱨ ᱢᱤᱫᱴᱟᱝ ᱛᱷᱚᱭᱛᱷᱟᱱ ᱪᱮ ᱟᱠᱚᱣᱟᱜ ᱫᱟᱭᱤᱛᱛᱚ ᱠᱚᱢ ᱥᱮ ᱠᱚᱢ ᱵᱩᱡᱷᱟᱹᱣ, ᱱᱚᱣᱟ ᱛᱚ ᱫᱚᱨᱠᱟᱨ ᱠᱟᱱᱟ᱾ ᱱᱚᱣᱟ ᱦᱚᱸ ᱵᱟᱝ ᱠᱷᱟᱱ ᱫᱚ ᱪᱮᱫ ᱵᱤᱱ ᱢᱮᱱᱟ ᱱᱟᱜ? ᱦᱮᱸ ᱪᱮ? ᱟᱪᱪᱷᱟ, ᱱᱚᱰᱮ ᱧᱮᱞᱚᱜᱚᱜ ᱠᱟᱱᱟ, ᱱᱩᱠᱩ ᱡᱟᱦᱟᱸᱭ ᱜᱤᱫᱽᱨᱟᱹ ᱠᱚᱠᱚ ᱴᱩᱣᱟᱹᱨᱚᱜ ᱠᱟᱱᱟ, ᱩᱱᱠᱩ ᱚᱱᱟᱛᱷ ᱟᱥᱨᱚᱢ, ᱵᱟᱲᱟ ᱟᱥᱨᱚᱢ, ᱚᱱᱠᱟ ᱮᱢᱟᱱ ᱠᱚᱨᱮ ᱠᱚ ᱤᱫᱤᱭᱮᱫ ᱠᱚᱣᱟ, ᱚᱸᱰᱮ ᱠᱚ ᱞᱟᱞᱚᱱ ᱯᱟᱞᱚᱱ ᱠᱚᱣᱟ, ᱵᱟᱝᱠᱷᱟᱱ ᱠᱚ ᱚᱞ ᱯᱟᱲᱦᱟᱣ ᱦᱚᱪᱚᱭᱮᱫ ᱠᱚᱣᱟ᱾ ᱚᱸᱰᱮ ᱠᱷᱚᱱ ᱧᱮᱞᱚᱜᱚᱜ ᱠᱟᱱᱟ, ᱩᱱᱠᱩ ᱟᱵᱚᱣᱟᱜ ᱰᱟᱦᱟᱨ ᱵᱟᱹᱜᱤ ᱠᱟᱛᱮᱫ ᱮᱴᱟᱜ ᱰᱟᱦᱟᱨ ᱥᱮᱫ ᱠᱚ ᱜᱚᱞᱚᱝᱚᱜ ᱠᱟᱱᱟ ᱪᱮ ᱜᱟᱞᱟᱝᱚᱜ ᱠᱟᱱᱟ ᱠᱚ᱾ ᱱᱚᱣᱟ ᱠᱚ ᱪᱮᱫ ᱞᱮᱠᱟ ᱵᱤᱱ ᱧᱮᱞᱟ? ᱠᱮᱵᱚᱞ ᱚᱸᱰᱮ ᱮᱠᱞᱟ ᱫᱚ ᱵᱟᱝᱜᱮ, ᱟᱹᱵᱤᱱ ᱧᱮᱞ ᱵᱤᱱ, ᱟᱵᱚ ᱵᱟᱝ ᱚᱱᱟᱛᱷ ᱜᱤᱫᱽᱨᱟᱹ ᱦᱚᱸ, ᱱᱩᱭ ᱡᱚ ᱚᱪᱩᱛ ᱥᱟᱢᱚᱱᱛᱚ ᱫᱚ ᱪᱮᱫ ᱮ ᱪᱤᱠᱟᱹᱭᱟ? ᱚᱪᱩᱛ ᱥᱟᱢᱚᱱᱛᱚ ᱪᱮᱫ ᱮ ᱪᱤᱠᱟᱹᱭᱟ? ᱚᱪᱩᱛ ᱥᱟᱢᱚᱱᱛᱚᱣᱟᱜ ᱢᱤᱫᱴᱟᱝ ᱯᱷᱮᱠᱴᱨᱤ ᱠᱟᱱᱟ, ᱵᱩᱡᱷᱟᱹᱣ ᱪᱮ? ᱥᱟᱢᱵᱟᱣ ᱠᱚᱣᱟᱭ, ᱚᱰᱚᱠᱚᱜᱼᱟ ᱠᱚ ᱵᱷᱮᱜᱟᱨ ᱪᱤᱱᱛᱟᱹ ᱫᱷᱟᱨᱟ ᱛᱮ᱾ ᱵᱩᱡᱷᱟᱹᱣ ᱪᱮ? ᱟᱠᱚᱣᱟᱜ ᱪᱤᱱᱛᱟᱹ ᱫᱷᱟᱨᱟ ᱛᱮᱠᱚ ᱚᱰᱚᱠᱚᱜᱼᱟ᱾ ᱢᱟᱱᱮ ᱚᱸᱰᱮ ᱢᱤᱫᱴᱟᱝ ᱯᱷᱮᱠᱴᱨᱤ ᱠᱟᱱᱟ, ᱥᱟᱢᱵᱟᱣ ᱠᱚᱣᱟᱭ, ᱡᱟᱦᱟᱸ ᱛᱤᱨᱮ ᱠᱚ ᱚᱰᱚᱠᱚᱜᱼᱟ, ᱦᱤᱱᱫᱩ ᱪᱤᱱᱛᱟᱹ ᱫᱷᱟᱨᱟ ᱠᱟᱛᱮ ᱠᱚ ᱚᱰᱚᱠᱚᱜᱼᱟ᱾ ᱚᱱᱠᱟ ᱦᱩᱭᱩᱜ ᱠᱟᱱᱟ᱾ ᱟᱨ ᱚᱱᱟᱛᱷ ᱟᱥᱨᱚᱢ ᱠᱚᱦᱚᱸ ᱵᱤᱥᱛᱤ ᱠᱟᱛᱮ ᱧᱮᱞ ᱵᱤᱱ, ᱚᱠᱚᱭ ᱠᱷᱩᱞᱟᱹᱣ ᱟᱠᱟᱫ ᱠᱚ? ᱟᱨᱮᱥᱮᱥ ᱵᱟᱞᱟ ᱜᱮ᱾ ᱟᱨᱮᱥᱮᱥ ᱵᱟᱞᱟ ᱜᱮ᱾ ᱟᱨᱮᱥᱮᱥ ᱵᱟᱞᱟ ᱠᱚ ᱠᱷᱩᱞᱟᱹᱣ ᱟᱠᱟᱫ᱾ ᱟᱨ ᱱᱩᱠᱩ ᱜᱮᱠᱚ ᱤᱫᱤᱭᱮᱫ ᱠᱚᱣᱟ ᱜᱤᱫᱟᱹᱨ ᱠᱚ, ᱱᱚᱜᱼᱚ ᱱᱚᱝᱠᱟᱱ ᱴᱩᱣᱟᱹᱨ ᱱᱟᱪᱟᱨ ᱜᱤᱫᱟᱹᱨ ᱠᱚ ᱥᱮᱛᱟᱜ ᱨᱮᱠᱚ ᱯᱟᱨᱛᱷᱟᱱᱟ ᱦᱚᱪᱚ ᱠᱚᱣᱟ, ᱡᱚᱭ ᱥᱨᱤᱨᱟᱢ ᱦᱚᱪᱚ ᱠᱚᱣᱟ ᱠᱚ, ᱜᱤᱛᱟ ᱯᱟᱴᱷᱚ ᱠᱚ ᱯᱟᱲᱦᱟᱣ ᱠᱚᱣᱟ᱾ ᱮᱱᱠᱷᱟᱱ ᱩᱱᱠᱩ ᱡᱟᱦᱟᱸᱭ ᱠᱚ ᱤᱫᱤ ᱠᱚᱣᱟ, ᱩᱱᱠᱩ 14, 15, 16, 17, 18 ᱵᱚᱨᱥᱚ ᱠᱟᱛᱮ ᱠᱚ ᱚᱰᱚᱠᱚᱜᱼᱟ᱾ ᱩᱱᱠᱩ ᱫᱚ ᱚᱱᱟ ᱜᱮ ᱪᱮᱫ ᱠᱟᱜᱼᱟ ᱠᱚ, ᱚᱱᱟ ᱜᱮᱠᱚ ᱦᱮᱡ ᱠᱟᱛᱮ ᱠᱚ ᱢᱟᱱᱮ ᱥᱮᱨᱮᱧ ᱵᱟᱲᱟᱭᱟ, ᱚᱱᱟ ᱜᱮᱠᱚ ᱯᱨᱚᱪᱟᱨᱟ, ᱚᱱᱟ ᱰᱟᱦᱟᱨ ᱛᱮᱜᱮ ᱠᱚ ᱪᱟᱞᱟᱜᱼᱟ᱾ ᱦᱩᱭ ᱦᱚᱪᱚ᱾ ᱟᱵᱚ ᱱᱤᱡᱚᱥᱥᱚ ᱵᱷᱟᱵᱽ ᱨᱮ ᱱᱚᱣᱟ ᱠᱚ ᱵᱟᱹᱱᱩᱜᱼᱟ, ᱚᱱᱟᱛᱷ ᱟᱥᱨᱚᱢ ᱵᱟᱹᱱᱩᱜᱼᱟ᱾ ᱱᱤᱡᱚᱥᱥᱚ ᱢᱟ ᱱᱟᱦᱟᱜ ᱵᱟᱹᱱᱩᱜᱼᱟ᱾ ᱱᱚᱣᱟ ᱠᱚ ᱴᱮᱠᱟᱣ ᱫᱟᱨᱟᱢ ᱞᱟᱹᱜᱤᱫ ᱚᱠᱟ ᱞᱮᱠᱟ ᱟᱜᱟᱢ ᱰᱟᱦᱟᱨ ᱨᱮ ᱵᱚ ᱥᱴᱮᱯ ᱵᱚ ᱦᱟᱛᱟᱣ ᱠᱷᱟᱱ ᱱᱚᱣᱟ ᱠᱚᱵᱚ ᱴᱮᱠᱟᱣ ᱫᱟᱨᱟᱢ ᱫᱟᱲᱮᱭᱟᱜᱼᱟ, ᱚᱠᱟ ᱞᱮᱠᱟ? ᱱᱚᱣᱟ ᱞᱟᱹᱜᱤᱫ ᱟᱹᱰᱤᱜᱟᱱ ᱢᱟᱱᱮ ᱡᱩᱣᱟᱹᱱ ᱠᱚᱦᱚᱸ ᱚᱰᱚᱠᱚᱜ ᱫᱚᱨᱠᱟᱨ, ᱛᱤᱨᱞᱟᱹ ᱠᱚᱦᱚᱸ ᱚᱰᱚᱠᱚᱜ ᱫᱚᱨᱠᱟᱨ, ᱦᱮᱸ ᱡᱮ, ᱢᱟᱱᱮ ᱚᱰᱚᱠᱚᱜ ᱫᱚᱨᱠᱟᱨ᱾ ᱟᱨ ᱟᱹᱰᱤᱜᱟᱱ ᱟᱵᱚ ᱵᱷᱤᱛᱤᱨ ᱨᱮ ᱟᱠᱚ ᱡᱟᱦᱟᱸ ᱞᱮᱠᱟ ᱟᱹᱰᱤᱜᱟᱱ ᱴᱨᱟᱥᱴ ᱠᱚ ᱮᱢᱟᱱ ᱠᱚ ᱧᱮᱞ ᱵᱤᱱ, ᱟᱹᱰᱤᱜᱟᱱ ᱠᱚ ᱨᱮᱡᱤᱥᱴᱨᱮᱥᱚᱱ ᱟᱠᱟᱫ᱾ ᱚᱠᱚᱭ ᱚᱱᱟᱛᱷ ᱟᱥᱨᱚᱢᱮ ᱪᱟᱹᱞᱩᱭᱮᱫᱼᱟ, ᱚᱠᱚᱭ ᱢᱤᱫᱴᱟᱝ ᱦᱮᱞᱯ ᱮᱫ ᱠᱚᱣᱟᱭ, ᱠᱷᱟᱹᱞᱤ ᱜᱚᱲᱚ ᱟᱠᱚ ᱠᱟᱱᱟᱭ, ᱚᱠᱚᱭ ᱟᱨᱦᱚᱸ ᱪᱮᱫ ᱠᱚ ᱪᱤᱠᱟᱹᱭᱮᱫᱼᱟ᱾ ᱱᱚᱝᱠᱟ ᱟᱹᱰᱤᱜᱟᱱ ᱥᱚᱝᱜᱚᱴᱷᱚᱱ ᱠᱚ ᱛᱟᱠᱚ ᱢᱮᱱᱟᱜᱼᱟ ᱟᱠᱚᱣᱟᱜ᱾ ᱟᱵᱚᱣᱟᱜ ᱦᱚᱸ ᱱᱚᱝᱠᱟ ᱰᱮᱵᱷᱞᱚᱯᱚᱜ ᱫᱚᱨᱠᱟᱨ᱾ ᱟᱵᱚᱣᱟᱜ ᱵᱟᱹᱭ ᱵᱟᱹᱭ ᱛᱮ ᱱᱤᱛᱚᱝ ᱰᱮᱵᱷᱞᱚᱯᱚᱜ ᱠᱟᱱᱟ, ᱠᱤᱪᱷᱩ ᱠᱤᱪᱷᱩ ᱮᱦᱚᱵ ᱱᱚᱝᱠᱟᱱ ᱡᱤᱱᱤᱥ ᱧᱮᱞᱚᱜᱚᱜ ᱠᱟᱱᱟ᱾ ᱦᱮᱸ ᱡᱮ, ᱢᱤᱢᱤᱫ ᱦᱚᱲ ᱵᱮᱠᱛᱤᱜᱚᱛ ᱵᱷᱟᱵᱽ ᱨᱮᱦᱚᱸ ᱚᱰᱚᱠ ᱠᱟᱛᱮ ᱠᱚ ᱜᱚᱲᱚ ᱟᱠᱚ ᱠᱟᱱ ᱜᱮᱭᱟ᱾ ᱢᱟᱱᱮ ᱵᱤᱡᱚᱭᱟᱜ ᱠᱟᱛᱷᱟ ᱵᱚᱱ ᱢᱮᱱ ᱞᱮᱠᱟ, ᱵᱮᱠᱛᱤᱜᱚᱛ ᱨᱩᱯ ᱛᱮᱦᱚᱸ ᱚᱰᱚᱠ ᱠᱟᱛᱮ ᱠᱚ ᱜᱚᱲᱚ ᱟᱠᱚ ᱠᱟᱱ ᱜᱮᱭᱟ᱾ ᱱᱚᱣᱟ ᱡᱩᱫᱤ ᱢᱤᱫᱴᱟᱝ ᱴᱨᱟᱥᱴ ᱞᱮᱠᱟ ᱦᱩᱭᱩᱜᱼᱟ, ᱢᱤᱫᱴᱟᱝ ᱴᱤᱢ ᱞᱮᱠᱟ ᱠᱟᱛᱮ ᱠᱚ ᱤᱭᱟᱹᱭᱟ, ᱮᱱᱠᱷᱟᱱ ᱠᱚ ᱫᱟᱲᱮᱭᱟᱜ ᱜᱮᱭᱟ᱾ ᱦᱮᱸ ᱪᱮ? ᱟᱨ ᱱᱚᱣᱟ ᱨᱮ ᱵᱤᱥᱛᱤ ᱠᱟᱛᱮ ᱟᱵᱚᱨᱮᱱ ᱱᱩᱠᱩ ᱪᱟᱹᱠᱨᱤᱡᱤᱵᱤ ᱦᱚᱲ ᱠᱚ ᱱᱚᱣᱟ ᱨᱮ ᱵᱟᱠᱚ ᱫᱷᱮᱭᱟᱱᱟᱜ ᱠᱟᱱᱟ᱾ ᱟᱵᱚᱨᱮᱱ ᱡᱟᱦᱟᱸᱭ ᱮᱡᱩᱠᱮᱴᱮᱰ ᱦᱚᱲ, ᱩᱱᱠᱩ ᱫᱷᱮᱭᱟᱱᱟᱜ ᱫᱚᱨᱠᱟᱨ ᱫᱚ ᱟᱵᱚᱨᱮᱱ ᱥᱚᱢᱟᱡᱟᱜ, ᱟᱵᱚ ᱥᱚᱢᱟᱡᱽ ᱪᱮᱫ ᱞᱮᱠᱟ ᱟᱵᱚ ᱵᱚ ᱮᱡᱩᱠᱮᱴᱮᱰᱟ, ᱩᱱᱠᱩ ᱦᱚᱸ ᱫᱷᱮᱭᱟᱱ ᱫᱚᱨᱠᱟᱨ ᱠᱟᱱᱟ᱾ ᱟᱨ ᱩᱱᱠᱩ ᱵᱟᱠᱚ ᱫᱷᱮᱭᱟᱱᱟᱜ ᱠᱟᱱᱟ᱾ ᱟᱹᱵᱤᱱ ᱧᱮᱞ ᱵᱤᱱ, ᱟᱵᱚ ᱵᱚ ᱢᱮᱱᱟ, ᱱᱤᱛᱚᱜ ᱤᱧ ᱢᱮᱱ ᱠᱮᱫ ᱞᱮᱠᱟ, ᱪᱮᱫ ᱮᱱᱠᱷᱟᱱ ᱜᱤᱫᱟᱹᱨ ᱵᱟᱵᱚ ᱯᱟᱲᱦᱟᱣ ᱠᱚᱣᱟ? ᱚᱸᱰᱮ ᱯᱟᱲᱦᱟᱣ ᱠᱚᱜᱮᱭᱟ ᱵᱚ᱾ ᱟᱹᱵᱤᱱ ᱟᱢᱵᱮᱫᱠᱚᱨᱟᱜ ᱠᱟᱛᱷᱟ ᱧᱮᱞ ᱵᱤᱱ, ᱟᱢᱵᱮᱫᱠᱚᱨ ᱚᱠᱟᱨᱮ ᱯᱟᱲᱦᱟᱣ ᱞᱮᱱᱟᱭ? ᱚᱠᱚᱭᱟᱜ ᱮᱡᱩᱠᱮᱥᱚᱱ ᱯᱚᱞᱤᱥᱤ ᱛᱮ ᱯᱟᱲᱦᱟᱣ ᱞᱮᱱᱟᱭ? ᱩᱱᱠᱩᱣᱟᱜ ᱯᱚᱞᱤᱥᱤ ᱨᱮ᱾ ᱵᱨᱤᱴᱤᱥᱟᱜ᱾ ᱟᱡ ᱞᱚᱱᱰᱚᱱ ᱨᱮ ᱥᱮᱱ ᱠᱟᱛᱮ ᱯᱟᱲᱦᱟᱣᱮᱱᱟ, ᱟᱠᱚᱣᱟᱜ ᱯᱟᱴᱷᱚ ᱜᱮ ᱯᱟᱲᱦᱟᱣᱮᱱᱟ, ᱟᱠᱚᱣᱟᱜ ᱜᱮ ᱯᱟᱲᱦᱟᱣᱮᱱᱟ᱾ ᱠᱟᱹᱢᱤ ᱠᱮᱜᱼᱟᱭ ᱚᱠᱚᱭᱟᱜ? ᱦᱮᱸ ᱥᱮ? ᱩᱱᱤ ᱠᱟᱹᱢᱤ ᱠᱮᱜᱼᱟᱭ ᱚᱠᱚᱭᱟᱜ? ᱩᱭᱦᱟᱹᱨ ᱜᱮ, ᱱᱤᱡᱮᱨᱟᱜ ᱩᱭᱦᱟᱹᱨ ᱜᱮ ᱵᱚᱫᱚᱞ ᱫᱚᱨᱠᱟᱨ᱾ ᱩᱱᱤ ᱠᱟᱹᱢᱤ ᱠᱮᱜᱼᱟᱭ ᱚᱠᱚᱭᱟᱜ? ᱟᱭᱟᱜ ᱠᱟᱹᱢᱤ ᱠᱮᱜᱼᱟ, ᱵᱷᱟᱨᱚᱛᱤᱭᱚ ᱠᱚᱣᱟᱜ ᱠᱟᱹᱢᱤ ᱠᱮᱜᱼᱟ, ᱱᱚᱰᱮᱱᱤᱡ ᱦᱚᱲ ᱞᱟᱹᱜᱤᱫ ᱮ ᱠᱟᱹᱢᱤ ᱠᱮᱜᱼᱟ᱾ ᱟᱠᱚᱣᱟᱜ ᱮᱡᱩᱠᱮᱥᱚᱱ ᱯᱚᱞᱤᱥᱤ ᱛᱮᱢ ᱪᱮᱫᱚᱜ ᱨᱮᱦᱚᱸ, ᱟᱢᱵᱮᱫᱠᱚᱨ ᱩᱫᱟᱦᱚᱨᱚᱱ ᱠᱟᱛᱮᱫ ᱟᱢ ᱦᱚᱸ ᱚᱱᱠᱟ ᱜᱮ ᱠᱟᱹᱢᱤ ᱦᱩᱭᱟᱢᱟ, ᱛᱚᱵᱮ ᱮᱱᱟᱝ ᱢᱟᱲᱟᱝ ᱥᱮᱫ ᱞᱟᱦᱟᱜᱼᱟ᱾ ᱱᱚᱜᱼᱚᱭ ᱦᱟᱹᱞᱤ ᱜᱮᱵᱚᱱ ᱧᱮᱞ ᱞᱮᱜᱼᱟ ᱡᱮ ᱢᱤᱫᱴᱟᱝ ᱠᱩᱲᱤ, ᱡᱚᱛᱚ ᱦᱚᱲ ᱵᱚ ᱵᱟᱲᱟᱭᱟ ᱮᱭᱟᱭ ᱫᱷᱟᱣ ᱪᱷᱟᱹᱰᱣᱤ ᱞᱮᱱᱠᱷᱟᱱ ᱰᱟᱺᱜᱩᱣᱟᱹ ᱨᱩᱣᱟᱹᱲᱚᱜᱼᱟᱭ᱾ ᱱᱤᱛᱚᱜ ᱵᱷᱟᱭᱨᱟᱞᱚᱜ ᱠᱟᱱᱟ ᱡᱮ 14 ᱫᱷᱟᱣ, ᱵᱟᱝ ᱵᱟᱝ 14 ᱫᱷᱟᱣ ᱪᱷᱟᱹᱰᱣᱤ ᱟᱠᱟᱱᱟ, ᱩᱱᱤ ᱫᱚ ᱪᱤᱞᱤ ᱵᱚ ᱢᱮᱛᱟᱭᱟ? ᱡᱩᱫᱤ ᱚᱱᱠᱟ, ᱦᱮᱸ ᱪᱮ, ᱡᱟᱦᱟᱸ ᱞᱮᱠᱟ ᱵᱤᱱ ᱢᱮᱱ ᱠᱮᱭᱟ, ᱮᱭᱟᱭ ᱫᱷᱟᱣ ᱪᱷᱟᱹᱰᱣᱤᱭᱮᱱ ᱠᱷᱟᱱᱮ ᱰᱟᱺᱜᱩᱣᱟᱹ ᱨᱩᱣᱟᱹᱲᱚᱜᱼᱟ᱾ ᱡᱩᱫᱤ ᱚᱱᱠᱟ, ᱮᱱᱠᱷᱟᱱ ᱫᱚ 14 ᱫᱷᱟᱣ ᱪᱷᱟᱹᱰᱣᱤ ᱟᱠᱟᱱᱟ, ᱢᱮᱱᱠᱷᱟᱱ ᱵᱟᱨ ᱫᱷᱟᱣ ᱰᱟᱺᱜᱩᱣᱟᱹ ᱨᱩᱣᱟᱹᱲᱚᱜᱼᱟ᱾ ᱡᱩᱫᱤ ᱚᱱᱟ ᱦᱤᱥᱟᱹᱵ ᱛᱮ ᱠᱷᱟᱱ ᱫᱚ ᱵᱟᱨ ᱫᱷᱟᱣ ᱰᱟᱺᱜᱩᱣᱟᱹ ᱨᱩᱣᱟᱹᱲᱚᱜᱼᱟ᱾ ᱦᱳᱭ᱾ ᱚᱱᱟ ᱢᱟᱱᱮ ᱥᱟᱨᱴᱤᱯᱷᱤᱠᱮᱴ ᱮᱢᱟᱭ ᱫᱚᱨᱠᱟᱨ ᱵᱟᱨ ᱫᱷᱟᱣ ᱰᱟᱺᱜᱩᱣᱟᱹ ᱨᱩᱣᱟᱹᱲ᱾ ᱧᱮᱞ ᱵᱤᱱ, ᱩᱱᱤᱭᱟᱜ ᱠᱟᱛᱷᱟ ᱚᱸᱰᱮᱱᱤᱡ ᱢᱟᱹᱡᱷᱤ ᱥᱟᱞᱟᱜ ᱞᱤᱧ ᱨᱚᱯᱚᱲᱮᱱᱟ, ᱟᱹᱰᱤ ᱜᱷᱟᱹᱲᱤᱠ ᱞᱤᱧ ᱨᱚᱯᱚᱲᱮᱱᱟ, ᱟᱨ ᱟᱹᱛᱩ ᱦᱚᱲ ᱠᱚ ᱥᱟᱞᱟᱜ ᱦᱚᱸᱞᱤᱧ ᱨᱚᱯᱚᱲᱮᱱᱟ, ᱟᱨ ᱩᱱᱤ ᱠᱚᱲᱟ ᱥᱟᱞᱟᱜ ᱦᱚᱸᱞᱤᱧ ᱨᱚᱯᱚᱲᱮᱱᱟ᱾ ᱩᱱᱤ ᱢᱟᱹᱡᱷᱤ ᱵᱟᱵᱟ ᱟᱵᱚ ᱢᱟᱱᱮ ᱜᱟᱞᱢᱟᱨᱟᱣ ᱛᱮ ᱞᱟᱹᱭᱟᱫ ᱵᱚᱱᱟᱭ ᱫᱚ, ᱠᱚᱢ ᱥᱮ ᱠᱚᱢ ᱢᱟᱱᱮ ᱚᱯᱷᱤᱥᱤᱭᱟᱞᱤ ᱟᱡ ᱴᱷᱮᱱ ᱡᱟᱦᱟᱸ ᱠᱟᱛᱷᱟ ᱵᱷᱤᱲᱟᱹᱣ ᱠᱚ ᱦᱮᱡ ᱟᱠᱟᱱᱟ, ᱱᱚ ᱫᱷᱟᱣ ᱜᱟᱱ ᱠᱚ ᱦᱮᱡ ᱟᱠᱟᱱᱟ ᱟᱡ ᱴᱷᱮᱱ ᱠᱟᱛᱷᱟ ᱵᱷᱤᱲᱟᱹᱣ᱾ ᱯᱩᱨᱟᱹ ᱟᱹᱛᱩ ᱠᱚᱦᱚᱸᱭ ᱞᱟᱹᱭᱮᱜᱼᱟ, ᱱᱚ ᱫᱷᱟᱣ ᱠᱟᱛᱷᱟ ᱵᱷᱤᱲᱟᱹᱣ ᱟᱡ ᱴᱷᱮᱱ ᱠᱚ ᱦᱮᱡ ᱟᱠᱟᱱᱟ᱾ ᱟᱨ ᱛᱤᱱᱟᱹᱜ ᱜᱟᱱ ᱫᱚ ᱠᱟᱛᱷᱟ ᱵᱷᱤᱲᱟᱹᱣ ᱢᱟᱲᱟᱝ ᱨᱮᱜᱮ ᱟᱨᱦᱚᱸ ᱮᱴᱟᱜ ᱨᱮ ᱡᱟᱶᱟᱭ ᱟᱠᱟᱱᱟᱭ, ᱚᱱᱟ ᱠᱚᱫᱚ ᱵᱟᱭ ᱦᱤᱥᱟᱹᱵ ᱟᱠᱟᱱᱟ᱾ ᱚᱱᱟ ᱠᱚ ᱡᱩᱫᱤ ᱦᱤᱥᱟᱹᱵᱮᱫ ᱠᱷᱟᱱ ᱫᱚ 14 ᱫᱷᱟᱣ ᱦᱩᱭᱩᱜ ᱠᱟᱱᱟ, 14 ᱪᱷᱟᱹᱲᱩᱭ, ᱱᱚᱣᱟ ᱫᱚ ᱤᱭᱟᱹ ᱠᱟᱛᱷᱟ ᱠᱟᱱᱟ᱾ ᱟᱨ ᱱᱚᱣᱟ ᱦᱚᱸ ᱧᱮᱞ ᱵᱤᱱ, ᱛᱮᱦᱮᱧ ᱩᱱᱤ ᱪᱷᱟᱹᱲᱩᱭᱱᱟᱭ ᱢᱮᱱᱛᱮ ᱟᱵᱚ ᱢᱤᱫᱴᱟᱝ ᱢᱚᱡᱟᱠ ᱵᱚ ᱩᱰᱟᱹᱣᱮᱫᱼᱟ ᱪᱮ ᱢᱤᱫᱴᱟᱝ ᱵᱚ ᱤᱭᱟᱹᱜ ᱠᱟᱱᱟ, ᱢᱤᱫᱴᱟᱝ ᱢᱟᱱᱮ ᱪᱚᱨᱪᱟ ᱛᱮᱵᱚ ᱟᱹᱜᱩᱭᱮᱫᱼᱟ᱾ ᱱᱚᱣᱟ ᱨᱮᱱᱟᱝ ᱦᱚᱸ ᱢᱩᱲᱚ ᱫᱚ ᱡᱩᱫᱤ ᱵᱤᱱ ᱧᱮᱞᱟ, ᱩᱱᱤ ᱠᱚ ᱞᱟᱹᱭᱮᱫᱼᱟ ᱫᱚ ᱟᱯᱟᱛ ᱛᱮᱫ ᱮ ᱜᱚᱡ ᱟᱠᱟᱱᱟ ᱢᱟᱲᱟᱝ ᱨᱮ᱾ ᱦᱮᱸ ᱪᱮ? ᱱᱩᱠᱩ ᱦᱩᱰᱤᱧ ᱦᱩᱰᱤᱧ ᱠᱚ ᱛᱟᱦᱮᱸ ᱠᱟᱱ ᱨᱮᱜᱮ ᱟᱯᱟᱛ ᱛᱮᱫ ᱮ ᱜᱚᱡ ᱟᱠᱟᱱᱟ᱾ ᱡᱩᱫᱤ ᱟᱯᱟᱛ ᱛᱮᱠᱚ ᱴᱷᱮᱱ ᱮᱡᱩᱠᱮᱥᱚᱱ ᱛᱟᱦᱮᱸ ᱠᱚᱜᱼᱟ, ᱨᱳᱡᱽᱜᱟᱨ ᱛᱟᱦᱮᱸ ᱠᱚᱜᱼᱟ, ᱱᱩᱠᱩ ᱜᱤᱫᱟᱹᱨ ᱟᱨᱦᱚᱸ ᱠᱚ ᱚᱞ ᱯᱟᱲᱦᱟᱣ ᱠᱚᱜᱼᱟ ᱦᱩᱱᱟᱹᱝ᱾ ᱦᱮᱸ ᱪᱮ? ᱱᱩᱠᱩ ᱠᱚ ᱚᱞ ᱯᱟᱲᱦᱟᱣ ᱠᱚᱜ ᱠᱷᱟᱱ ᱫᱚ ᱱᱩᱠᱩᱣᱟᱜ ᱚᱵᱚᱥᱛᱷᱟ ᱱᱚᱝᱠᱟ ᱵᱟᱭ ᱦᱩᱭ ᱠᱚᱜᱼᱟ᱾ ᱵᱩᱡᱷᱟᱹᱣᱮᱫᱼᱟ ᱵᱤᱱ? ᱟᱨ ᱩᱱᱤ ᱢᱟᱹᱡᱷᱤ ᱱᱚᱣᱟ ᱦᱚᱸᱭ ᱞᱟᱹᱭ ᱠᱮᱜᱼᱟ, ᱛᱚ ᱩᱱᱤ ᱡᱟᱦᱟᱸᱭ 14 ᱪᱷᱟᱹᱲᱩᱭ ᱵᱚ ᱢᱮᱱᱮᱫ, ᱨᱤᱛᱤᱠᱟ ᱦᱮᱢᱵᱨᱚᱢ, ᱟᱡ ᱟᱭᱳ ᱦᱚᱸ ᱵᱟᱹᱱᱩᱜ ᱮᱭᱟ ᱟᱹᱛᱩ ᱨᱮ᱾ ᱢᱟᱹᱡᱷᱤ ᱵᱟᱵᱟ ᱟᱵᱚᱭ ᱞᱟᱹᱭ ᱟᱵᱚᱱ ᱠᱟᱱᱟ, ᱟᱡ ᱟᱭᱳ ᱦᱚᱸ ᱵᱟᱹᱱᱩᱜ ᱮᱭᱟ᱾ ᱮᱱᱠᱷᱟᱱ ᱫᱚ ᱱᱚᱣᱟ ᱠᱚ ᱮᱡᱩᱠᱮᱥᱚᱱ ᱵᱟᱝ ᱛᱮᱜᱮ ᱱᱚᱝᱠᱟ ᱦᱩᱭᱩᱜ ᱠᱟᱱᱟ᱾ ᱮᱡᱩᱠᱮᱥᱚᱱ ᱟᱨ ᱨᱳᱡᱽᱜᱟᱨ᱾ ᱟᱪᱪᱷᱟ, ᱢᱩᱬᱩᱫ ᱡᱤᱱᱤᱥ ᱠᱟᱱᱟ ᱱᱚᱣᱟ᱾ ᱱᱩᱭ ᱠᱩᱲᱤᱭᱟᱜ ᱦᱚᱸ ᱡᱟᱦᱟᱸ ᱧᱮᱞᱚᱜ ᱠᱟᱱᱟ, ᱱᱤᱛᱚᱜ ᱠᱩᱲᱤᱭᱟᱜ 21 ᱵᱚᱨᱥᱚ ᱵᱚᱭᱚᱥ ᱛᱟᱭ ᱦᱩᱭ ᱟᱠᱟᱱᱟ᱾ ᱱᱩᱭ ᱦᱚᱸ ᱮᱡᱩᱠᱮᱥᱚᱱ ᱛᱮ ᱠᱷᱟᱴᱚ ᱟᱠᱟᱱ ᱛᱮ ᱱᱚᱝᱠᱟ ᱡᱟᱶᱟᱭᱚᱜ ᱠᱟᱱᱟᱭ, ᱪᱷᱟᱹᱰᱩᱭᱚᱜ ᱠᱟᱱᱟᱭ, ᱮᱢᱟᱱᱚᱜ ᱠᱟᱱᱟᱭ, ᱱᱚᱝᱠᱟ ᱡᱤᱱᱤᱥᱴᱟ ᱦᱩᱭ᱾ ᱵᱤᱞᱠᱩᱞ ᱮᱡᱩᱠᱮᱥᱚᱱ ᱛᱮ ᱠᱷᱟᱴᱚ ᱟᱠᱟᱱᱟᱭ ᱟᱨ ᱟᱹᱰᱤ ᱠᱚᱢ ᱵᱚᱭᱚᱥ ᱠᱷᱚᱱᱮ ᱡᱟᱶᱟᱭ ᱟᱠᱟᱱᱟ᱾ ᱡᱟᱦᱟᱸ ᱟᱹᱛᱩ ᱢᱟᱹᱡᱷᱤ ᱵᱟᱵᱟᱭ ᱞᱟᱹᱭᱮᱜᱼᱟ, ᱩᱱᱤ ᱱᱤᱛᱚᱝ ᱢᱟᱛᱨᱚ 21 ᱥᱟᱞ ᱜᱟᱱ ᱦᱩᱭᱩᱜᱼᱟ᱾ ᱦᱮᱸ ᱪᱮ? ᱩᱱᱤ ᱢᱟᱹᱡᱷᱤ ᱵᱟᱵᱟᱭ ᱞᱟᱹᱭᱮᱜᱼᱟ ᱫᱚ, ᱢᱟᱱᱮ ᱱᱩᱭ ᱚᱱᱰᱟᱨ ᱮᱡᱽ ᱠᱚᱨᱮ ᱠᱷᱚᱱᱮ ᱡᱟᱶᱟᱭᱚᱜ ᱠᱟᱱᱟ᱾ ᱦᱮᱸ ᱪᱮ? ᱟᱨ ᱚᱞᱚᱜ ᱯᱟᱲᱦᱟᱣ ᱦᱚᱸ ᱩᱱᱟᱹᱜ ᱵᱟᱹᱱᱩᱜᱼᱟ᱾ ᱡᱩᱫᱤ ᱚᱞᱚᱜ ᱯᱟᱲᱦᱟᱣ ᱛᱟᱦᱮᱸ ᱠᱚᱜᱼᱟ, ᱢᱤᱫᱴᱟᱝ ᱜᱨᱟᱡᱩᱭᱮᱴ ᱠᱚᱜᱼᱟᱭ, ᱮᱱᱠᱷᱟᱱ ᱱᱚᱣᱟ ᱦᱩᱭ ᱠᱚᱜᱼᱟ ᱪᱮ? ᱢᱟᱥᱮ ᱟᱹᱵᱤᱱ ᱩᱭᱦᱟᱹᱨ ᱵᱤᱱ᱾ ᱵᱟᱭ ᱦᱩᱭ ᱠᱚᱜᱼᱟ᱾ ᱟᱠᱚᱣᱟᱜ ᱡᱩᱫᱤ ᱟᱨᱛᱷᱤᱠ ᱥᱛᱷᱤᱛᱤ ᱴᱷᱤᱠ ᱛᱟᱦᱮᱸ ᱠᱚᱜᱼᱟ, ᱮᱱᱠᱷᱟᱱ ᱩᱱᱠᱩ ᱜᱨᱟᱡᱩᱭᱮᱴ ᱥᱮᱫ ᱠᱚ ᱥᱮᱱ ᱠᱚᱜ ᱜᱮᱭᱟ᱾ ᱟᱪᱪᱷᱟ, ᱱᱚᱣᱟ ᱠᱚ ᱴᱮᱠᱟᱣ ᱫᱟᱨᱟᱢ ᱞᱟᱹᱜᱤᱫ ᱚᱠᱟ ᱞᱮᱠᱟᱱ ᱯᱚᱱᱛᱷᱟ ᱛᱮᱦᱮᱧ ᱱᱚᱣᱟ ᱵᱷᱤᱰᱤᱭᱳ ᱠᱚ ᱧᱮᱞᱮᱫ ᱠᱚ ᱢᱟᱹᱡᱷᱤ ᱵᱟᱵᱟ ᱪᱮ ᱯᱟᱨᱜᱟᱱᱟ ᱠᱚ ᱪᱮ ᱡᱟᱦᱟᱸ ᱛᱤᱱᱟᱹᱜ ᱥᱟᱢᱟᱡᱤᱠ ᱥᱚᱝᱜᱚᱴᱷᱚᱱ ᱠᱚ, ᱚᱠᱟ ᱞᱮᱠᱟᱱ ᱯᱚᱱᱛᱷᱟ ᱵᱚ ᱟᱯᱱᱟᱣ ᱠᱷᱟᱱ ᱱᱚᱣᱟ ᱡᱤᱱᱤᱥ ᱠᱚᱵᱚ ᱴᱮᱠᱟᱣ ᱫᱟᱨᱟᱢ ᱫᱟᱲᱮᱭᱟᱜᱼᱟ, ᱵᱷᱚᱵᱤᱥᱥᱚᱛ ᱨᱮ ᱟᱜᱟᱢ ᱫᱤᱱ ᱨᱮ ᱱᱚᱣᱟ ᱡᱤᱱᱤᱥ ᱠᱚ ᱟᱞᱚ ᱦᱩᱭᱩᱜ ᱢᱟ᱾ ᱟᱹᱵᱤᱱ ᱧᱮᱞ ᱵᱤᱱ, 30 ᱥᱟᱞ ᱢᱟᱲᱟᱝ ᱨᱮ ᱥᱚᱝᱜᱚᱴᱷᱚᱱ ᱦᱚᱸ ᱵᱟᱭ ᱪᱟᱹᱞᱩᱜ ᱠᱟᱱ ᱛᱟᱦᱮᱱ ᱟᱵᱚ ᱵᱷᱤᱛᱤᱨ ᱨᱮ, ᱦᱮᱸ ᱪᱮ? ᱢᱤᱫᱴᱟᱝ ᱥᱚᱝᱜᱚᱴᱷᱚᱱ ᱦᱚᱸ ᱡᱟᱹᱯᱤᱫ ᱠᱟᱛᱮ ᱠᱚ ᱛᱟᱦᱮᱱ ᱠᱟᱱ ᱛᱟᱦᱮᱸ, ᱵᱟᱹᱱᱩᱜ ᱞᱮᱠᱟ ᱜᱮ ᱛᱟᱦᱮᱸ ᱠᱟᱱᱟ᱾ ᱢᱟᱹᱡᱷᱤ ᱯᱟᱨᱜᱟᱱᱟ ᱥᱚᱝᱜᱚᱴᱷᱚᱱ ᱠᱚ, ᱟᱥᱮᱠᱟ ᱦᱚᱸ, ᱟᱥᱮᱠᱟ ᱮᱠᱞᱟ ᱛᱟᱦᱮᱸ ᱠᱟᱱᱟ, ᱟᱨ ᱵᱟᱫ ᱵᱟᱹᱠᱤ ᱥᱚᱝᱜᱚᱴᱷᱚᱱ ᱩᱱᱟᱹᱜ ᱵᱟᱭ ᱛᱟᱦᱮᱸ ᱠᱟᱱᱟ᱾ ᱱᱤᱛᱚᱝ ᱟᱹᱰᱤᱜᱟᱱ ᱥᱚᱝᱜᱚᱴᱷᱚᱱ ᱠᱚ ᱰᱮᱵᱷᱞᱚᱯ ᱮᱱᱟ ᱟᱨ ᱠᱤᱪᱷᱩ ᱠᱤᱪᱷᱩ ᱱᱚᱝᱠᱟᱱ ᱠᱟᱹᱢᱤ ᱠᱚ ᱠᱟᱹᱢᱤᱭᱮᱫᱼᱟ᱾ ᱟᱹᱰᱤᱜᱟᱱ ᱥᱚᱝᱜᱚᱴᱷᱚᱱ ᱠᱚ ᱰᱮᱵᱷᱞᱚᱯ ᱮᱱᱟ ᱟᱠᱚᱣᱟᱜ ᱱᱤᱡᱚ ᱚᱥᱛᱨᱚ ᱨᱮ, ᱵᱟᱝ ᱠᱚ ᱨᱮᱡᱤᱥᱴᱨᱮᱥᱚᱱ ᱟᱠᱟᱫ ᱨᱮᱭᱟᱜ᱾ ᱱᱤᱛᱚᱝ ᱠᱚ ᱥᱮᱴᱮᱨᱮᱱᱟ ᱱᱚᱣᱟ ᱞᱮᱵᱮᱞ ᱛᱮ᱾ ᱠᱤᱪᱷᱤ ᱛᱚ ᱱᱤᱛᱚᱝ ᱟᱹᱵᱤᱱ 15 ᱵᱚᱪᱷᱚᱨ ᱢᱟᱲᱟᱝ ᱵᱤᱱ ᱡᱩᱫᱤ ᱵᱤᱱ ᱧᱮᱞᱟ, ᱥᱟᱱᱛᱟᱲ ᱢᱮᱱᱛᱮ ᱞᱟᱹᱭᱚᱜ ᱦᱚᱸᱠᱚ ᱞᱟᱡᱟᱜ ᱞᱟᱡᱟᱜ ᱠᱟᱱ ᱛᱟᱦᱮᱸᱫ᱾ ᱱᱤᱛᱚᱝ ᱯᱩᱨᱟᱹ ᱠᱟᱪᱟ ᱦᱚᱨᱚᱜ ᱠᱟᱛᱮ ᱜᱚᱨᱵᱚ ᱠᱟᱛᱮ ᱠᱚ ᱞᱟᱹᱭᱟ, "ᱟᱞᱮ ᱫᱚᱞᱮ ᱥᱟᱱᱛᱟᱲ ᱠᱟᱱᱟ᱾" ᱦᱮᱸ ᱪᱮ? ᱱᱚᱝᱠᱟ ᱪᱮ ᱟᱵᱚ ᱱᱩᱭ ᱥᱩᱫᱟᱹᱢ ᱢᱟᱹᱨᱰᱤ ᱦᱚᱸ ᱢᱟᱲᱟᱝ ᱫᱚ ᱥᱟᱱᱛᱟᱲ ᱞᱟᱹᱭᱚᱜ ᱛᱚ ᱢᱚᱪᱟ ᱠᱷᱚᱱ ᱵᱟᱝ ᱟᱸᱡᱚᱢᱟ, ᱱᱤᱛᱚᱜ ᱫᱚᱭ ᱞᱟᱹᱭᱚᱜ ᱠᱟᱱᱟ ᱥᱩᱫᱟᱹᱢ ᱢᱟᱹᱨᱰᱤ ᱦᱚᱸ, "ᱤᱧ ᱫᱚᱧ ᱥᱟᱱᱛᱟᱲ ᱠᱟᱱᱟ᱾" ᱱᱚᱜᱼᱚᱭ ᱱᱟ ᱡᱮ ᱢᱤᱫᱴᱟᱝ ᱵᱷᱟᱵᱽᱱᱟ ᱦᱤᱡᱩᱜ ᱠᱟᱱᱟ, ᱜᱚᱨᱵᱚ ᱦᱤᱡᱩᱜ ᱠᱟᱱᱟ, ᱱᱚᱜᱼᱚᱭ ᱱᱚᱣᱟ ᱱᱤᱱᱟᱹᱜ ᱞᱮᱵᱮᱞ ᱵᱷᱩᱞᱮ ᱥᱮᱴᱮᱨ ᱟᱠᱟᱫ ᱵᱚᱱᱟ᱾ ᱟᱨᱦᱚᱸ ᱱᱤᱛᱚᱝ ᱫᱚᱨᱠᱟᱨ ᱠᱟᱱᱟ, ᱦᱮᱸ ᱪᱮ? ᱟᱵᱚ ᱱᱤᱛᱚᱝ ᱯᱨᱚᱛᱷᱚᱢ ᱛᱚ ᱫᱚᱨᱠᱟᱨ ᱠᱟᱱᱟ ᱟᱵᱚᱣᱟᱜ ᱮᱡᱩᱠᱮᱥᱚᱱ ᱯᱚᱞᱤᱥᱤ ᱵᱮᱱᱟᱣ ᱫᱚᱨᱠᱟᱨ ᱠᱟᱱᱟ ᱟᱵᱚᱛᱮ, ᱯᱨᱟᱭᱵᱷᱮᱴᱞᱤ᱾ ᱱᱩᱠᱩ ᱡᱟᱦᱟᱸ ᱞᱮᱠᱟ ᱦᱤᱱᱫᱩᱡᱤᱢ ᱠᱚ, RSS ᱠᱚ, ᱥᱚᱨᱚᱥᱚᱛᱤ ᱢᱚᱱᱫᱤᱨ ᱠᱚ, ᱱᱩᱠᱩ ᱠᱷᱨᱤᱥᱴᱤᱭᱟᱱ ᱠᱚ ᱡᱟᱦᱟᱸ ᱞᱮᱠᱟ ᱯᱨᱟᱭᱵᱷᱮᱴᱞᱤ ᱥᱠᱩᱞ ᱠᱚ ᱪᱟᱹᱞᱩ ᱟᱠᱟᱫᱼᱟ, ᱟᱵᱚ ᱥᱚᱨᱠᱟᱨ ᱜᱚᱲᱚ ᱵᱟᱭ ᱮᱢᱚᱜ ᱨᱮᱦᱚᱸ ᱯᱨᱟᱭᱵᱷᱮᱴᱞᱤ ᱱᱚᱝᱠᱟᱱ ᱥᱠᱩᱞ ᱠᱚ ᱪᱟᱹᱞᱩ ᱫᱚᱨᱠᱟᱨ ᱠᱟᱱᱟ᱾ ᱦᱮᱸ ᱪᱮ? ᱟᱹᱰᱤᱜᱟᱱ ᱢᱟᱱᱮ ᱪᱟᱹᱠᱨᱤᱡᱤᱵᱤ ᱦᱚᱲ ᱠᱚ ᱢᱮᱢᱵᱚᱨ ᱠᱟᱛᱮᱫ, ᱠᱤᱪᱷᱩ ᱠᱤᱪᱷᱩ ᱯᱩᱭᱥᱟᱹ ᱮᱢ ᱠᱟᱛᱮᱫ, ᱟᱨ ᱜᱤᱫᱽᱨᱟᱹ ᱴᱷᱮᱱ ᱠᱷᱚᱱ ᱠᱤᱪᱷᱩ ᱠᱤᱪᱷᱩ ᱤᱫᱤ ᱠᱟᱛᱮᱫ, ᱱᱚᱝᱠᱟ ᱠᱟᱛᱮᱫ ᱯᱨᱟᱭᱵᱷᱮᱴᱞᱤ ᱱᱚᱣᱟ ᱠᱚ ᱰᱮᱵᱷᱞᱚᱯ ᱫᱚᱨᱠᱟᱨ ᱠᱟᱱᱟ᱾ ᱯᱨᱚᱛᱷᱚᱢ ᱛᱚ ᱟᱵᱚ ᱧᱮᱞ ᱵᱤᱱ, ᱟᱵᱚ RSS ᱪᱮᱫ ᱮ ᱪᱮᱠᱟᱭᱟ? RSS ᱮᱦᱚᱵ ᱛᱟᱭ ᱜᱮ, ᱢᱟᱱᱮ ᱜᱤᱫᱽᱨᱟᱹᱭ ᱵᱮᱱᱟᱣᱮᱫ ᱠᱚᱣᱟ ᱚᱠᱟ ᱠᱷᱚᱱᱟᱜ? ᱥᱚᱨᱚᱥᱚᱛᱤ ᱥᱤᱥᱩ ᱢᱚᱱᱫᱤᱨ ᱠᱷᱚᱱᱟᱜ ᱜᱮ᱾ ᱚᱸᱰᱮ ᱠᱷᱚᱱᱟᱜ ᱛᱟᱭ ᱵᱮᱱᱟᱣᱮᱫ ᱠᱚᱣᱟᱭ, ᱥᱤᱫᱷᱟᱹ RSS headquarter ᱵᱷᱳᱨ ᱠᱚ ᱪᱟᱞᱟᱜ ᱠᱟᱱᱟ᱾ ᱟᱵᱚ ᱦᱚᱸ ᱱᱚᱝᱠᱟ ᱜᱮ ᱵᱮᱱᱟᱣ ᱦᱩᱭ ᱟᱵᱚᱱᱟ᱾ ᱢᱟᱱᱮ ᱟᱵᱚᱣᱟᱜ ᱯᱚᱞᱤᱥᱤ ᱛᱮ, ᱟᱵᱚᱣᱟᱜ ᱵᱤᱪᱟᱨ ᱫᱷᱟᱨᱟ ᱛᱮ, ᱟᱵᱚᱣᱟᱜ ᱩᱭᱦᱟᱹᱨ ᱫᱷᱟᱨᱟ ᱛᱮ ᱯᱟᱲᱦᱟᱜ ᱟᱠᱚ᱾ ᱟᱨ ᱚᱱᱟ ᱚᱸᱰᱮ ᱠᱷᱚᱱ ᱜᱮ ᱟᱵᱚᱨᱮᱱ ᱜᱤᱫᱟᱹᱨ ᱠᱚ ᱵᱮᱱᱟᱣᱟ, ᱟᱜᱟᱢ ᱢᱟᱱᱮ ᱩᱱᱠᱩ ᱜᱮ ᱱᱮᱛᱨᱤᱛᱵᱚ ᱠᱚ ᱤᱫᱤᱭᱟ᱾ ᱱᱚᱣᱟ ᱛᱟᱯᱚᱨᱮ ᱫᱚᱥᱟᱨ ᱨᱮ ᱦᱩᱭᱩᱜ ᱠᱟᱱᱟ ᱢᱤᱫᱴᱟᱝ ᱪᱤᱨᱜᱟᱹᱞ ᱦᱚᱸ ᱵᱮᱯᱚᱠ ᱢᱟᱛᱨᱟ ᱨᱮ ᱦᱩᱭᱩᱜ ᱫᱚᱨᱠᱟᱨ᱾ ᱡᱟᱦᱟᱸ ᱞᱮᱠᱟ ᱟᱵᱚᱨᱮᱱ ᱯᱟᱨᱜᱟᱱᱟ ᱠᱚᱦᱚᱸ ᱢᱮᱱᱟᱜ ᱠᱚᱣᱟ, ᱵᱮᱱᱟᱣ ᱜᱤᱰᱤ ᱯᱟᱨᱜᱟᱱᱟ ᱜᱮ, ᱡᱟᱦᱟᱱᱟᱜ ᱢᱤᱫᱴᱟᱝ ᱜᱷᱚᱴᱚᱱᱟ ᱦᱩᱭᱮᱱ ᱠᱷᱟᱱ ᱥᱚᱸᱜᱮ ᱠᱚ ᱵᱤᱪᱟᱹᱨᱟ᱾ ᱚᱱᱠᱟᱱ ᱠᱚᱲᱟ ᱠᱩᱲᱤᱭᱟᱜ ᱨᱮᱢᱟ ᱟᱨᱦᱚᱸ ᱟᱹᱰᱤ ᱞᱚᱜᱚᱱ ᱠᱚ ᱵᱤᱪᱟᱹᱨᱟ, ᱦᱮᱸ ᱪᱮ? ᱟᱹᱰᱤ ᱞᱚᱜᱚᱱ ᱵᱤᱪᱟᱹᱨ ᱦᱩᱭᱩᱜᱼᱟ, ᱟᱹᱰᱤ ᱦᱟᱡᱟᱨ ᱦᱟᱡᱟᱨ ᱦᱚᱲ ᱠᱚ ᱡᱟᱣᱨᱟᱜᱼᱟ᱾ ᱱᱚᱣᱟ ᱠᱚᱜᱮ ᱦᱩᱭᱩᱜ ᱠᱟᱱᱟ᱾ ᱢᱮᱱᱠᱷᱟᱱ ᱢᱤᱫᱴᱟᱝ ᱪᱤᱨᱜᱟᱹᱞ ᱥᱟᱢᱟᱡᱤᱠ ᱪᱮᱛᱚᱱᱟ, ᱥᱚᱝᱵᱤᱫᱷᱟᱱᱤᱠ ᱪᱮᱛᱚᱱᱟ, ᱥᱮᱪᱮᱫ ᱚᱠᱟ ᱞᱮᱠᱟ ᱛᱮᱵᱚ ᱧᱟᱢᱟ, ᱱᱚᱣᱟ ᱢᱤᱫᱴᱟᱝ ᱵᱟᱭ ᱦᱩᱭ ᱫᱟᱲᱮᱭᱟᱜ ᱠᱟᱱᱟ᱾ ᱱᱩᱠᱩ ᱥᱴᱩᱰᱮᱱᱴ ᱠᱚ ᱤᱫᱤ ᱠᱟᱛᱮ ᱱᱚᱣᱟ ᱠᱟᱨᱤᱭᱚᱨ ᱠᱟᱣᱩᱱᱥᱤᱞᱤᱝ ᱠᱚ ᱦᱩᱭᱩᱜ ᱫᱚᱨᱠᱟᱨ ᱠᱟᱱᱟ᱾ ᱟᱵᱚᱨᱮᱱ ᱜᱤᱫᱟᱹᱨ ᱠᱚ ᱤᱫᱤ ᱠᱟᱛᱮ ᱱᱚᱣᱟ ᱠᱚ ᱟᱹᱰᱤ ᱢᱟᱱᱮ ᱥᱯᱤᱰ ᱛᱮ ᱦᱩᱭᱩᱜ ᱫᱚᱨᱠᱟᱨ ᱠᱟᱱᱟ, ᱛᱚᱵᱮ ᱮᱱᱟᱝ ᱠᱤᱪᱷᱤ ᱯᱚᱨᱤᱵᱚᱨᱛᱚᱱ ᱛᱮ ᱦᱤᱡᱩᱜᱼᱟ᱾ ᱡᱩᱫᱤ ᱟᱵᱚᱣᱟᱜ ᱮᱰᱩᱠᱮᱥᱚᱱ ᱯᱚᱞᱤᱥᱤ ᱵᱟᱝ ᱵᱮᱱᱟᱣ ᱠᱟᱛᱮ ᱟᱵᱚ ᱞᱮᱠᱟᱛᱮ ᱵᱟᱵᱚ ᱚᱞᱚᱜ ᱯᱟᱲᱦᱟᱜᱼᱟ, ᱵᱟᱵᱚ ᱥᱮᱪᱮᱫᱚᱜᱼᱟ, ᱮᱱᱠᱷᱟᱱ ᱟᱜᱟᱢ ᱵᱷᱚᱵᱤᱥᱥᱚᱛ ᱪᱮ ᱟᱜᱟᱢ 30 ᱥᱮᱨᱢᱟ ᱵᱟᱝᱢᱟ 30 ᱥᱮᱨᱢᱟ ᱵᱷᱤᱛᱨᱤ ᱨᱮ ᱟᱵᱚᱣᱟᱜ ᱚᱵᱚᱥᱛᱷᱟ ᱪᱮᱫ ᱛᱟᱦᱮᱸ ᱠᱚᱜᱼᱟ? ᱟᱹᱫᱤᱢ ᱥᱟᱱᱛᱟᱲ ᱠᱚᱣᱟᱜ ᱪᱮᱫ ᱞᱮᱠᱟ ᱵᱤᱱ ᱧᱮᱞᱮᱫᱼᱟ? ᱦᱮᱸ, ᱯᱩᱨᱟᱹ ᱪᱟᱵᱟᱜᱼᱟ, ᱧᱮᱞ ᱪᱟᱵᱟ ᱠᱚᱜᱼᱟ, ᱟᱹᱰᱤ ᱜᱟᱱ ᱪᱟᱵᱟ ᱠᱚᱜᱼᱟ᱾ ᱡᱮᱛᱮ ᱦᱚᱲ ᱫᱚ ᱟᱢᱵᱮᱫᱠᱚᱨ ᱵᱚ ᱵᱟᱝ ᱠᱟᱱᱟ᱾ ᱦᱮᱸ ᱡᱮ? ᱟᱢᱵᱮᱫᱠᱚᱨ ᱧᱮᱞᱮ ᱵᱤᱱ, ᱟᱡ ᱟᱠᱚᱣᱟᱜ ᱛᱮ ᱪᱮᱫ ᱮᱱᱟᱭ ᱟᱨ ᱟᱠᱚᱣᱟᱜ ᱵᱤᱨᱳᱫᱷ ᱨᱮᱜᱮ ᱞᱟᱹᱲᱦᱟᱹᱭ ᱠᱮᱜᱼᱟᱭ᱾ ᱟᱵᱚ ᱦᱚᱸ ᱱᱚᱣᱟ ᱴᱮᱠᱱᱤᱠ ᱟᱫᱮᱨ ᱫᱚᱨᱠᱟᱨ ᱠᱟᱱᱟ ᱦᱤᱱᱟᱹᱝ᱾ ᱡᱟᱦᱟᱸᱭ ᱡᱩᱫᱤ ᱟᱵᱚᱣᱟᱜ ᱮᱰᱩᱠᱮᱥᱚᱱ ᱯᱚᱞᱤᱥᱤ ᱵᱟᱹᱱᱩᱜ ᱨᱮᱦᱚᱸ, ᱟᱵᱚ ᱦᱚᱸ ᱟᱠᱚᱣᱟᱜ ᱛᱮᱵᱚ ᱪᱮᱫᱚᱜᱼᱟ, ᱟᱠᱚᱣᱟᱜ ᱵᱤᱨᱳᱫᱷ ᱨᱮᱵᱚ ᱞᱟᱹᱭᱟ, ᱟᱵᱚᱣᱟᱜ ᱥᱩᱨᱚᱠᱷᱟ ᱞᱟᱹᱜᱤᱫ ᱵᱚ ᱠᱟᱛᱷᱟᱭᱟ᱾ ᱡᱟᱦᱟᱸ ᱟᱠᱚ ᱠᱚ ᱟᱵᱚ ᱵᱟᱹᱭ ᱵᱟᱹᱭ ᱛᱮᱠᱚ ᱪᱟᱵᱟᱭᱮᱫ ᱵᱚᱱᱟ, ᱚᱱᱟ ᱵᱤᱨᱳᱫᱷ ᱠᱟᱛᱮ ᱟᱵᱚᱣᱟᱜ ᱥᱩᱨᱚᱠᱷᱟ ᱞᱟᱹᱜᱤᱫ ᱟᱵᱚ ᱠᱟᱛᱷᱟ ᱫᱚᱨᱠᱟᱨ ᱠᱟᱱᱟ᱾ ᱱᱚᱣᱟ ᱴᱮᱠᱱᱤᱠ ᱦᱚᱸ ᱱᱤᱛᱚᱝ ᱟᱯᱱᱟᱨ ᱫᱚᱨᱠᱟᱨ ᱠᱟᱱᱟ᱾ ᱵᱩᱡᱷᱟᱹᱣᱮᱫᱼᱟ ᱵᱤᱱ ᱪᱮ? ᱢᱩᱪᱟᱹᱫ ᱨᱮ ᱪᱮᱫ ᱵᱤᱱ ᱞᱟᱹᱭ ᱟᱠᱚᱣᱟ, ᱚᱠᱚᱭ ᱡᱟᱦᱟᱸᱭ ᱠᱚ ᱱᱚᱝᱠᱟᱱ ᱠᱚ ᱵᱮᱱᱟᱣ ᱥᱟᱱᱟᱭᱮᱫ ᱠᱚᱣᱟ ᱪᱮ ᱱᱚᱣᱟ ᱠᱚ ᱤᱫᱤ ᱠᱟᱛᱮ ᱯᱟᱹᱲᱤ ᱞᱟᱦᱟ ᱠᱚ ᱥᱟᱱᱟᱭᱮᱫ ᱠᱚᱣᱟ, ᱩᱱᱠᱩ ᱠᱚ ᱪᱮᱫ ᱵᱤᱱ ᱞᱟᱹᱭ ᱟᱠᱚᱣᱟ? ᱱᱤᱡᱮᱨ ᱱᱤᱡᱮᱨ ᱥᱛᱚᱨ ᱨᱮ ᱟᱯᱟᱱ ᱟᱹᱯᱤᱱ ᱛᱤᱱᱟᱹᱜ ᱫᱟᱲᱮ ᱥᱚᱠᱠᱷᱚᱢ ᱢᱮᱱᱟᱜᱼᱟ, ᱚᱱᱟ ᱠᱚ ᱱᱚᱝᱠᱟᱱᱟᱜ ᱠᱟᱹᱢᱤ ᱦᱚᱨᱟ ᱠᱤᱱ ᱞᱟᱦᱟ, ᱪᱮᱫ ᱞᱮᱠᱟ ᱠᱚ ᱞᱟᱦᱟ ᱤᱫᱤ ᱫᱟᱲᱮᱭᱟᱜᱼᱟ? ᱱᱚᱣᱟ ᱠᱚᱫᱚ ᱢᱤᱢᱤᱫᱴᱟᱝ ᱜᱨᱩᱯ ᱜᱮ ᱵᱮᱱᱟᱣ ᱠᱟᱛᱮ ᱦᱩᱭᱩᱜᱼᱟ, ᱤᱱᱰᱤᱵᱷᱤᱡᱩᱣᱟᱞᱤ ᱵᱟᱹᱵᱤᱱ ᱫᱟᱲᱮᱭᱟᱜᱼᱟ᱾ ᱟᱨ ᱤᱱᱰᱤᱵᱷᱤᱡᱩᱣᱟᱞᱤ ᱠᱟᱹᱢᱤ ᱦᱚᱸ ᱵᱟᱭ ᱵᱮᱥ ᱠᱟᱱᱟ ᱤᱧᱟᱹᱜ ᱦᱤᱥᱟᱹᱵ ᱛᱮ᱾ ᱢᱤᱫᱴᱟᱝ ᱵᱮᱠᱛᱤᱜᱚᱛ ᱛᱮ ᱠᱟᱹᱢᱤᱭᱟ ᱟᱨ ᱢᱤᱫᱴᱟᱝ ᱜᱨᱩᱯ ᱯᱮ ᱠᱟᱹᱢᱤᱭᱟ, ᱱᱚᱣᱟ ᱫᱚ ᱵᱷᱮᱜᱟᱨ ᱵᱷᱮᱜᱟᱨ ᱜᱮᱭᱟ᱾ ᱱᱚᱣᱟ ᱫᱚ ᱢᱤᱫᱴᱟᱝ ᱟᱧᱪᱚᱞᱤᱠ ᱥᱛᱚᱨ ᱨᱮᱦᱚᱸ ᱢᱤᱢᱤᱫᱴᱟᱝ ᱜᱨᱩᱯ ᱵᱮᱱᱟᱜ ᱢᱟ, ᱢᱤᱢᱤᱫᱴᱟᱝ ᱠᱚᱢᱤᱴᱤ ᱵᱮᱱᱟᱣ ᱠᱟᱛᱮ ᱨᱮᱦᱚᱸ, ᱪᱮ ᱢᱤᱢᱤᱫᱴᱟᱝ ᱴᱨᱟᱥᱴ ᱨᱮᱡᱤᱥᱴᱨᱮᱥᱚᱱ ᱠᱟᱛᱮ ᱨᱮᱦᱚᱸ ᱱᱚᱝᱠᱟᱱᱟᱜ ᱠᱟᱹᱢᱤ ᱦᱚᱨᱟ ᱠᱚ ᱥᱟᱵ ᱨᱟᱠᱟᱵ ᱫᱚᱨᱠᱟᱨ ᱠᱟᱱᱟ᱾ ᱟᱭᱢᱟ ᱥᱟᱨᱦᱟᱣ ᱜᱚᱢᱠᱮ, ᱡᱚᱦᱟᱨ ᱛᱚᱵᱮ᱾ ᱟᱹᱰᱤ ᱟᱹᱰᱤ ᱥᱟᱨᱦᱟᱣ ᱢᱟ᱾